ᱳᱰᱤᱥᱟ ᱨᱮᱭᱟᱜ ᱠᱟᱱᱟ ᱥᱮ ᱪᱷᱚᱛᱤᱥᱜᱚᱲ ᱨᱮᱭᱟᱜ ᱠᱟᱱᱟ, ᱚᱱᱟ ᱮᱠᱡᱮᱠᱴ ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ ᱚᱸᱰᱮ ᱧᱮᱞᱮᱫ ᱠᱚᱣᱟ ᱚᱸᱰᱮ ᱢᱤᱫᱴᱮᱡ ᱥᱮᱛᱟ ᱠᱚ ᱪᱷᱟᱹᱴᱭᱟᱹᱨ ᱤᱫᱤ ᱠᱟᱱᱟ᱾ ᱢᱤᱫᱴᱟᱝ ᱥᱮᱛᱟ ᱵᱟᱯᱞᱟ ᱥᱮ ᱪᱮᱫ ᱵᱩᱡᱷᱟᱹᱣ ᱵᱟᱝ ᱧᱟᱢᱚᱜ ᱠᱟᱱᱟ᱾ ᱟᱨᱮ ᱵᱷᱟᱭ, ᱥᱟᱱᱛᱷᱟᱞ ᱠᱟᱱᱟ ᱵᱚᱱ ᱢᱤᱫᱴᱮᱡ᱾ ᱠᱟᱛᱷᱟᱢ ᱞᱟᱹᱭᱫᱟ, ᱱᱚᱣᱟ ᱥᱟᱱᱛᱷᱟᱞ ᱠᱟᱛᱷᱟ ᱫᱚ ᱵᱟᱝ ᱠᱟᱱᱟ, ᱥᱟᱱᱛᱟᱲ ᱠᱟᱛᱷᱟ ᱠᱟᱱᱟ᱾ ᱟᱫᱚ ᱡᱚᱠᱷᱚᱱ ᱜᱮ ᱥᱟᱱᱛᱟᱲ ᱠᱷᱚᱱ ᱯᱮ ᱚᱪᱚᱜ ᱠᱟᱱᱟ, ᱚᱱᱟ ᱠᱷᱟᱹᱛᱤᱨ ᱜᱮᱛᱚ ᱛᱮᱦᱮᱧ ᱥᱟᱱᱛᱟᱲ ᱥᱟᱶᱛᱟ ᱨᱮᱱᱟᱜ ᱥᱮᱨᱣᱟ ᱤᱫᱤ ᱠᱟᱛᱮ ᱱᱚᱞᱮᱡᱽ ᱵᱟᱹᱱᱩᱜ ᱛᱟᱯᱮᱭᱟ᱾ ᱟᱨ ᱛᱮᱦᱮᱧ ᱚᱱᱟ ᱱᱚᱞᱮᱡᱽ ᱵᱟᱹᱱᱩᱜ ᱠᱟᱫ ᱠᱷᱟᱹᱛᱤᱨ ᱜᱮ ᱛᱮᱦᱮᱧ ᱚᱞᱪᱤᱠᱤ ᱦᱚᱸᱯᱮ ᱵᱤᱨᱳᱫᱷ ᱮᱫᱟ᱾ ᱚᱞᱪᱤᱠᱤ ᱤᱫᱤ ᱠᱟᱛᱮ ᱛᱮᱦᱮᱧ ᱠᱩᱠᱞᱤ ᱯᱮ ᱨᱟᱠᱟᱵᱟ, ᱩᱱ ᱠᱷᱟᱱ ᱜᱮ ᱫᱤᱥᱚᱢ ᱦᱚᱲ ᱛᱟᱞᱟᱨᱮ ᱱᱚᱣᱟ ᱨᱮᱱᱟᱜ ᱤᱧ ᱡᱩᱠᱛᱤ ᱡᱚᱛᱟ ᱡᱚᱵᱟᱵ ᱮᱢ ᱨᱮᱱᱟᱜ ᱤᱧ ᱨᱤᱠᱟᱹᱭᱟ᱾ ᱛᱮᱦᱮᱧ ᱱᱩᱠᱩ ᱡᱟᱦᱟᱸᱭ ᱤᱥᱟᱹᱭ ᱦᱚᱲ, ᱢᱮᱱᱮᱫ ᱠᱷᱮᱲᱮᱥ ᱦᱚᱲ, ᱡᱟᱦᱟᱸ ᱠᱚᱠᱚ ᱞᱟᱹᱭ, ᱡᱟᱦᱟᱸ ᱛᱤᱥ ᱫᱚᱠᱚ ᱞᱟᱹᱭᱟ, ᱢᱮᱲᱦᱮᱫ ᱥᱟᱠᱚᱢ ᱦᱚᱸ ᱵᱮᱠᱟᱨ ᱢᱤᱫᱴᱟᱝ ᱢᱮᱲᱦᱮᱫ ᱠᱚ ᱛᱤ ᱨᱮᱠᱚ ᱦᱚᱨᱚᱜ ᱟᱠᱚ ᱠᱟᱱᱟ᱾ ᱱᱚᱣᱟ ᱫᱚ ᱢᱤᱫᱴᱟᱝ ᱡᱚᱝᱞᱤ ᱡᱚᱝᱞᱤ ᱠᱚ ᱢᱮᱛᱟ ᱵᱚᱱᱟ, ᱱᱚᱝᱠᱟ ᱫᱚ ᱵᱟᱭ ᱜᱟᱱᱚᱜᱼᱟ᱾ ᱥᱟᱱᱛᱟᱲ ᱥᱟᱶᱛᱟ ᱠᱷᱚᱱ ᱥᱟᱹᱨᱤᱜᱮ ᱡᱮ ᱟᱯᱮ ᱯᱮ ᱟᱫ ᱟᱠᱟᱱᱟ, ᱚᱱᱟ ᱤᱫᱤ ᱠᱟᱛᱮ ᱟᱵᱚ ᱵᱚᱱ ᱰᱤᱵᱮᱴᱚᱜᱼᱟ᱾ ᱢᱤᱢᱤᱫᱴᱟᱝ ᱠᱩᱠᱞᱤ ᱛᱟᱦᱮᱱᱟ, ᱚᱱᱟ ᱠᱩᱠᱞᱤ ᱨᱮᱱᱟᱜ ᱟᱯᱮ ᱛᱮᱞᱟ ᱮᱢ ᱛᱟᱵᱚᱱᱟᱯᱮ, ᱟᱨ ᱟᱯᱮ ᱠᱩᱠᱞᱤ ᱯᱮ ᱫᱚᱦᱚᱭᱟ, ᱚᱱᱟ ᱨᱮᱱᱟᱜ ᱟᱞᱮ ᱛᱮᱞᱟ ᱞᱮ ᱮᱢᱟ᱾ ᱛᱚ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱚᱱᱟᱛᱷ ᱦᱟᱸᱥᱫᱟ᱾ ᱫᱤᱱᱟᱹᱢ ᱫᱤᱱ ᱞᱮᱠᱟᱜᱮ ᱛᱮᱦᱮᱧ ᱦᱚᱸ ᱦᱩᱰᱤᱧ ᱥᱟᱺᱦᱤᱡ ᱢᱤᱫ ᱥᱟᱛᱟᱢ ᱟᱛᱮᱫ ᱦᱮᱡ ᱥᱮᱴᱮᱨ ᱦᱩᱭᱱᱟ ᱟᱵᱚ ᱠᱚ ᱛᱟᱞᱟᱨᱮ᱾ ᱛᱮᱦᱮᱧᱟᱜ ᱡᱟᱦᱟᱸ ᱥᱟᱛᱟᱢ ᱠᱟᱱᱟ, ᱱᱚᱣᱟ ᱫᱚ ᱥᱟᱱᱛᱟᱲ ᱥᱟᱶᱛᱟ ᱨᱮ ᱢᱤᱫ ᱥᱮᱨᱣᱟ ᱤᱫᱤ ᱠᱟᱛᱮᱫ ᱛᱮᱦᱮᱧ ᱥᱳᱥᱟᱞ ᱢᱤᱰᱤᱭᱟ ᱨᱮ ᱵᱤᱛᱚᱨᱠᱚ ᱨᱟᱠᱟᱵ ᱠᱟᱱᱟ᱾ ᱟᱨ ᱡᱟᱦᱟᱸ ᱵᱤᱛᱚᱨᱠᱚ ᱫᱚ ᱥᱟᱱᱛᱟᱲ ᱥᱟᱶᱛᱟ ᱨᱮ ᱡᱟᱦᱟᱸ ᱥᱮᱛᱟ ᱵᱟᱯᱞᱟ ᱥᱮ ᱫᱟᱹᱦᱭᱟᱹ ᱫᱟᱨᱮ ᱥᱟᱞᱟᱜ ᱵᱟᱯᱞᱟ ᱥᱮ ᱠᱟᱭᱨᱟ ᱫᱟᱨᱮ ᱥᱟᱞᱟᱜ ᱡᱟᱦᱟᱸ ᱵᱟᱯᱞᱟ ᱠᱟᱛᱷᱟ ᱢᱮᱱᱟᱜ ᱫᱚ ᱥᱮ ᱥᱮᱨᱣᱟ ᱢᱮᱱᱟᱜ ᱫᱚ, ᱱᱚᱣᱟ ᱤᱫᱤ ᱠᱟᱛᱮᱫ ᱵᱤᱛᱚᱨᱠᱚ ᱨᱟᱠᱟᱵ ᱠᱟᱱᱟ᱾ ᱱᱚᱣᱟ ᱵᱤᱛᱚᱨᱠᱚ ᱫᱚᱠᱚ ᱵᱤᱛᱚᱨᱠᱚᱭᱮᱫᱟ ᱥᱟᱱᱛᱟᱲ ᱯᱟᱨᱜᱟᱱᱟ ᱠᱷᱚᱱ ᱡᱟᱦᱟᱸ ᱚᱞᱪᱤᱠᱤ ᱠᱚ ᱵᱤᱨᱳᱫᱮᱫ ᱫᱚ, ᱩᱱᱠᱩ ᱤᱥᱟᱹᱭ ᱦᱚᱲ ᱠᱚ᱾ ᱛᱮᱦᱮᱧ ᱟᱵᱚ ᱵᱚᱱ ᱵᱟᱲᱟᱭᱟ ᱡᱮ ᱱᱚᱣᱟ ᱚᱞᱪᱤᱠᱤ ᱡᱟᱦᱟᱸ ᱞᱮᱠᱟ ᱵᱤᱨᱳᱫᱚᱜ ᱠᱟᱱ ᱫᱚ ᱥᱳᱥᱟᱞ ᱢᱤᱰᱤᱭᱟ ᱛᱟᱞᱟᱛᱮ ᱟᱵᱚ ᱵᱚᱱ ᱧᱮᱞ ᱟᱠᱟᱫ ᱜᱮᱭᱟ ᱫᱤᱱᱟᱹᱢ ᱫᱤᱱ ᱜᱮ᱾ ᱢᱮᱱᱠᱷᱟᱱ ᱱᱩᱠᱩ ᱡᱟᱦᱟᱸᱭ ᱚᱞᱪᱤᱠᱤ ᱠᱚ ᱵᱤᱨᱳᱫ ᱮᱫᱟ, ᱚᱞᱪᱤᱠᱤ ᱵᱟᱝᱢᱟ ᱚᱡᱩᱠᱛᱤᱭᱟ, ᱚᱵᱳᱭᱜᱟᱱᱤᱠᱟ, ᱱᱚᱝᱠᱟ ᱞᱟᱹᱭ ᱠᱟᱛᱮᱫ ᱛᱮᱦᱮᱧ ᱱᱚᱣᱟ ᱚᱞᱪᱤᱠᱤ ᱵᱤᱨᱳᱫ ᱠᱚ ᱫᱷᱩᱨᱟᱹᱣ ᱠᱟᱱᱟ᱾ ᱢᱮᱱᱠᱷᱟᱱ ᱱᱚᱣᱟ ᱚᱞᱪᱤᱠᱤ ᱵᱤᱨᱳᱫ ᱥᱟᱶ ᱥᱟᱶᱛᱮ ᱛᱮᱦᱮᱧ ᱥᱟᱱᱛᱟᱲ ᱥᱟᱶᱛᱟ ᱨᱮᱱᱟᱜ ᱡᱟᱦᱟᱸ ᱥᱮᱨᱣᱟ ᱤᱫᱤ ᱠᱟᱛᱮᱫ ᱢᱤᱫ ᱨᱟᱯᱟᱪᱟᱜ ᱠᱟᱛᱷᱟ ᱠᱚ ᱨᱟᱠᱟᱵ ᱠᱮᱫᱟ, ᱡᱟᱦᱟᱸ ᱠᱟᱛᱷᱟ ᱫᱚ ᱛᱮᱦᱮᱧ ᱥᱳᱥᱟᱞ ᱢᱤᱰᱤᱭᱟ ᱨᱮ ᱜᱩᱨᱞᱟᱹᱜ ᱠᱟᱱᱟ ᱟᱨ ᱠᱚ ᱞᱟᱹᱞᱟᱹᱭ ᱠᱟᱱᱟ, ᱱᱚᱣᱟ ᱥᱮᱛᱟ ᱵᱟᱯᱞᱟ ᱥᱮ ᱫᱟᱹᱦᱭᱟᱹ ᱫᱟᱨᱮ ᱨᱮ ᱵᱟᱯᱞᱟ ᱫᱚ, ᱱᱚᱣᱟ ᱫᱚ ᱚᱡᱩᱠᱛᱤ ᱠᱟᱱᱟ ᱟᱨ ᱱᱚᱣᱟ ᱫᱚ ᱢᱤᱫ ᱵᱟᱹᱲᱤᱡ ᱠᱟᱱᱟ, ᱱᱚᱣᱟ ᱫᱚ ᱢᱤᱫᱴᱟᱝ ᱵᱟᱹᱲᱤᱡ ᱢᱮᱥᱮᱡᱽ ᱥᱟᱱᱛᱟᱲ ᱥᱟᱶᱛᱟ ᱨᱮ ᱪᱟᱞᱟᱜ ᱠᱟᱱᱟ᱾ ᱟᱫᱚ ᱤᱧᱤᱧ ᱞᱟᱹᱭᱟ ᱵᱷᱟᱹᱭ, ᱤᱥᱟᱹᱭ ᱦᱚᱲ ᱫᱚ ᱥᱟᱱᱛᱟᱲ ᱫᱚ ᱵᱟᱝ ᱠᱟᱱᱟ ᱠᱚ, ᱥᱟᱱᱛᱟᱲ ᱥᱟᱶᱛᱟ ᱨᱮᱱᱟᱜ ᱫᱚ ᱵᱟᱯᱮ ᱵᱩᱡᱟ᱾ ᱟᱨ ᱡᱟᱦᱟᱸ ᱥᱮᱨᱣᱟᱢ ᱞᱟᱹᱭ ᱠᱮᱫᱟ, ᱱᱚᱣᱟ ᱫᱚ ᱥᱟᱱᱛᱟᱲ ᱥᱟᱶᱛᱟ ᱨᱮᱱᱟᱜ ᱥᱮᱨᱣᱟ ᱠᱟᱱᱟ, ᱡᱟᱦᱟᱸ ᱫᱚ ᱥᱟᱱᱛᱟᱲ ᱥᱟᱶᱛᱟ ᱨᱮᱱᱟᱜ ᱞᱟᱹᱭ ᱞᱟᱠᱪᱟᱨ ᱟᱹᱨᱤᱪᱟᱹᱞᱤ ᱨᱮᱱᱟᱜ ᱢᱤᱫ ᱦᱩᱰᱤᱧ ᱥᱟᱺᱦᱤᱡ ᱢᱤᱫ ᱫᱷᱟᱨᱟ ᱥᱮ ᱦᱚᱨᱟ ᱠᱟᱱᱟ᱾ ᱟᱫᱚ ᱱᱚᱣᱟ ᱥᱮᱛᱟ ᱵᱟᱯᱞᱟ ᱥᱮ ᱫᱟᱹᱦᱭᱟᱹ ᱫᱟᱨᱮ ᱨᱮᱱᱟᱜ ᱵᱟᱯᱞᱟ ᱡᱟᱦᱟᱸ ᱠᱟᱨᱚᱱ ᱛᱮᱠᱚ ᱠᱚᱨᱟᱣᱟ, ᱚᱱᱟ ᱫᱚ ᱦᱩᱭᱩᱜ ᱠᱟᱱᱟ ᱜᱤᱫᱽᱨᱟᱹ ᱦᱚᱭᱚ ᱨᱩᱣᱟᱹᱲ ᱪᱷᱟᱹᱴᱭᱟᱹᱨ, ᱥᱮᱛᱟ ᱵᱟᱯᱞᱟ ᱥᱮ ᱢᱚᱜᱽᱨᱟ ᱛᱩᱯᱩ ᱪᱚᱞ ᱢᱮᱱᱟᱜ ᱟᱠᱟᱫᱟ, ᱥᱮ ᱱᱚᱣᱟ ᱥᱮᱨᱣᱟ ᱢᱮᱱᱟᱜ ᱟᱠᱟᱫᱟ᱾ ᱟᱫᱚ ᱱᱚᱣᱟ ᱠᱚᱫᱚ ᱡᱚᱠᱷᱚᱱ ᱦᱩᱭᱩᱜᱼᱟ, ᱡᱷᱚᱛᱚ ᱜᱤᱫᱽᱨᱟᱹ ᱨᱮᱫᱚ ᱵᱟᱝ, ᱢᱟᱱᱮ ᱡᱷᱚᱛᱚ ᱜᱤᱫᱽᱨᱟᱹᱣᱟᱜ ᱨᱮᱫᱚ ᱵᱟᱝ, ᱡᱷᱚᱛᱚ ᱜᱤᱫᱽᱨᱟᱹ ᱜᱮ ᱦᱚᱭᱚ ᱨᱩᱣᱟᱹᱲ ᱪᱷᱟᱹᱴᱭᱟᱹᱨ ᱦᱩᱭᱩᱜᱼᱟ᱾ ᱢᱮᱱᱠᱷᱟᱱ ᱱᱚᱣᱟ ᱢᱚᱜᱽᱨᱟ ᱛᱩᱯᱩ ᱟᱨ ᱱᱚᱣᱟ ᱡᱟᱦᱟᱸ ᱥᱮᱛᱟ ᱵᱟᱯᱞᱟ ᱥᱮ ᱫᱟᱹᱦᱭᱟᱹ ᱫᱟᱨᱮ ᱨᱮ ᱵᱟᱯᱞᱟ, ᱱᱚᱣᱟ ᱫᱚ ᱡᱷᱚᱛᱚ ᱜᱤᱫᱽᱨᱟᱹ ᱨᱮᱫᱚ ᱵᱟᱝ, ᱢᱤᱫ ᱵᱟᱨ ᱜᱤᱫᱽᱨᱟᱹ ᱨᱮ ᱱᱚᱣᱟ ᱫᱚ ᱞᱟᱹᱜᱩᱜᱼᱟ᱾ ᱚᱱᱟ ᱫᱚ ᱚᱠᱟ ᱞᱮᱠᱟ? ᱡᱟᱦᱟᱸᱭ ᱜᱤᱫᱽᱨᱟᱹ ᱪᱮᱛᱟᱱ ᱰᱟᱴᱟ ᱯᱳᱭᱞᱳ ᱚᱢᱚᱱ ᱟᱠᱚᱣᱟ᱾ ᱟᱫᱚ ᱡᱟᱦᱟᱸᱭ ᱜᱮ ᱪᱮᱛᱟᱱ ᱰᱟᱴᱟ ᱚᱢᱚᱱ ᱟᱠᱚᱣᱟ, ᱡᱟᱦᱟᱸ ᱫᱚ ᱜᱚᱲᱚᱢ ᱵᱩᱲᱦᱤ ᱥᱮ ᱜᱚᱲᱚᱢ ᱦᱟᱲᱟᱢ ᱛᱟᱠᱚ ᱱᱚᱝᱠᱟᱱᱟᱜ ᱠᱟᱛᱷᱟ ᱠᱚ ᱨᱚᱲᱟ ᱡᱮ, "ᱥᱮᱛᱟ ᱰᱟᱴᱟᱭᱮᱱ ᱫᱚᱭ ᱱᱩᱭ ᱫᱚ, ᱮᱭᱟ ᱜᱚᱲᱚᱢ ᱠᱚᱲᱟ ᱫᱚ ᱥᱮᱛᱟ ᱰᱟᱴᱟᱭᱮᱱᱟᱭ", ᱢᱟᱱᱮ ᱥᱮᱛᱟᱭᱮᱱᱟᱭ, ᱱᱚᱜᱼᱚ ᱱᱚᱝᱠᱟ ᱦᱚᱸᱠᱚ ᱞᱟᱹᱭᱟ᱾ ᱟᱫᱚ ᱱᱩᱭᱟᱜ ᱡᱚᱠᱷᱚᱱ ᱜᱮ ᱥᱮᱛᱟ ᱰᱟᱴᱟᱭᱮᱱᱟᱭ, ᱚᱱᱟ ᱠᱟᱴᱟᱣ ᱞᱟᱹᱜᱤᱫ ᱜᱮ ᱱᱚᱣᱟ ᱥᱮᱛᱟ ᱵᱟᱯᱞᱟ ᱥᱮ ᱫᱟᱹᱦᱭᱟᱹ ᱫᱟᱨᱮ ᱥᱟᱞᱟᱜ ᱵᱟᱯᱞᱟ ᱨᱮᱱᱟᱜ ᱢᱤᱫ ᱨᱤᱛᱤ ᱨᱮᱣᱟᱡᱽ ᱥᱮ ᱢᱤᱫ ᱟᱹᱨᱤ ᱢᱮᱱᱟᱜ ᱟᱠᱟᱫᱟ᱾ ᱟᱫᱚ ᱱᱚᱣᱟ ᱡᱟᱦᱟᱸ ᱵᱟᱯᱞᱟ ᱫᱚ, ᱚᱱᱟ ᱫᱚ ᱚᱱᱠᱟ ᱫᱚ ᱫᱚᱞ ᱵᱟᱫᱚᱞ ᱟᱛᱮ ᱫᱚ ᱚᱱᱠᱟ ᱫᱚ ᱵᱟᱝ ᱦᱩᱭᱩᱜᱼᱟ᱾ ᱱᱚᱣᱟ ᱫᱚ ᱡᱟᱥᱴ ᱢᱤᱫᱴᱟᱝ ᱦᱩᱰᱤᱧ ᱥᱟᱺᱦᱤᱡ ᱢᱤᱫᱴᱟᱝ ᱥᱮᱨᱣᱟ, ᱚᱱᱟ ᱦᱚᱭᱚ ᱨᱩᱣᱟᱹᱲ ᱪᱷᱟᱹᱴᱭᱟᱹᱨ ᱠᱷᱚᱱ ᱟᱨᱚ ᱦᱩᱰᱤᱧᱟ, ᱫᱟᱹᱦᱭᱟᱹ ᱫᱟᱨᱮ ᱥᱟᱞᱟᱜ ᱟᱨ ᱵᱟᱝᱠᱷᱟᱱ ᱫᱚ ᱠᱟᱭᱨᱟ ᱫᱟᱨᱮ ᱥᱟᱞᱟᱜ ᱟᱨ ᱵᱟᱝᱠᱷᱟᱱ ᱫᱚ ᱥᱮᱛᱟ ᱥᱟᱞᱟᱜ, ᱢᱟᱱᱮ ᱥᱤᱸᱫᱩᱨ ᱴᱩᱠᱩ ᱠᱚ ᱡᱚᱯᱮᱴᱚᱜ ᱠᱟᱛᱮᱫ ᱱᱚᱣᱟ ᱠᱟᱹᱢᱤ ᱠᱚ ᱥᱤᱜᱤᱞᱟ᱾ ᱢᱮᱱᱮᱫ ᱱᱩᱭᱟᱜ ᱡᱟᱦᱟᱸ ᱡᱤᱵᱽ ᱡᱤᱭᱟᱹᱞᱤ ᱞᱮᱠᱟ ᱡᱟᱦᱟᱸ ᱞᱮᱠᱟ ᱰᱟᱴᱟ ᱚᱢᱚᱱ ᱞᱮᱱ ᱫᱚ, ᱚᱱᱟ ᱠᱷᱚᱱ ᱫᱚ ᱵᱟᱹᱲᱤᱡ ᱡᱤᱱᱤᱥ ᱫᱚ ᱠᱟᱴᱟᱣ ᱮᱱᱟ᱾ ᱟᱫᱚ ᱱᱚᱰᱮ ᱟᱹᱰᱤ ᱦᱚᱲ ᱡᱩᱠᱛᱤ ᱠᱚ ᱞᱟᱹᱞᱟᱹᱭᱟ ᱡᱮ ᱱᱚᱣᱟ ᱨᱮ ᱛᱟᱦᱚᱞᱮ ᱪᱮᱫ ᱡᱩᱠᱛᱤ ᱢᱮᱱᱟᱜᱼᱟ, ᱪᱤᱠᱟᱹᱛᱮ ᱚᱱᱟ ᱯᱷᱟᱲᱟ ᱠᱟᱴᱟᱜ ᱠᱟᱱᱟ? ᱟᱫᱚ ᱟᱵᱚ ᱡᱩᱫᱤ ᱵᱚᱱ ᱧᱮᱞᱟ, ᱱᱚᱣᱟ ᱫᱚ ᱯᱷᱟᱲᱟ ᱠᱟᱴᱟᱣ ᱢᱟᱱᱮ ᱢᱤᱫᱴᱟᱝ ᱥᱮᱨᱣᱟ ᱜᱮ ᱠᱟᱱᱟ᱾ ᱥᱟᱵ ᱢᱮ ᱡᱩᱫᱤ ᱪᱷᱟᱹᱴᱭᱟᱹᱨ, ᱮᱴᱟᱜ ᱡᱟᱹᱛᱤ ᱥᱟᱱᱛᱟᱲ ᱵᱟᱫ ᱛᱮ ᱮᱴᱟᱜ ᱛᱚ ᱵᱟᱠᱚ ᱪᱷᱟᱹᱴᱭᱟᱹᱨᱚᱜᱼᱟ, ᱛᱟᱦᱚᱞᱮ ᱱᱚᱣᱟ ᱫᱚ ᱪᱮᱫ ᱚᱥᱩᱵᱤᱫᱷᱟ? ᱚᱱᱟ ᱚᱥᱩᱵᱤᱫᱷᱟ ᱠᱤ ᱡᱟᱦᱟᱱᱟᱜ ᱦᱩᱭᱱᱟ? ᱵᱟᱹᱱᱩᱜᱼᱟ᱾ ᱢᱮᱱᱠᱷᱟᱱ ᱱᱚᱣᱟ ᱫᱚ ᱢᱤᱫᱴᱟᱝ ᱥᱮᱨᱣᱟ ᱠᱟᱱᱟ᱾ ᱡᱷᱚᱛᱚ ᱡᱟᱹᱛᱤᱭᱟᱜ ᱜᱮ ᱢᱤᱢᱤᱫᱴᱟᱝ ᱠᱟᱛᱮ ᱥᱮᱨᱣᱟ ᱢᱮᱱᱟᱜᱼᱟ, ᱟᱨ ᱚᱱᱟ ᱥᱮᱨᱣᱟ ᱞᱮᱠᱟ ᱛᱮᱜᱮ ᱱᱚᱣᱟ ᱠᱟᱹᱢᱤ ᱠᱚᱫᱚ, ᱱᱤᱭᱟᱹ ᱡᱩᱜᱽ ᱨᱮ ᱱᱚᱝᱠᱟᱱᱟᱜ ᱠᱟᱹᱢᱤ ᱫᱚ ᱟᱹᱰᱤ ᱞᱟᱡᱟᱣ ᱯᱟᱲᱟ ᱠᱟᱱᱟ᱾ ᱱᱚᱝᱠᱟᱱᱟᱜ ᱠᱟᱛᱷᱟ ᱱᱩᱠᱩ ᱚᱞᱪᱤᱠᱤ ᱵᱤᱨᱳᱫᱷᱤᱭᱟᱹ ᱡᱟᱦᱟᱸᱭ ᱠᱟᱱᱟ ᱠᱚ, ᱱᱩᱠᱩ ᱱᱚᱣᱟ ᱠᱚ ᱥᱟᱵ ᱨᱟᱠᱟᱵ ᱠᱮᱫᱟ᱾ ᱛᱚ ᱢᱮᱱᱠᱷᱟᱱ ᱪᱮᱫ ᱠᱚ ᱞᱟᱹᱭ ᱠᱮᱫᱟ, ᱚᱠᱟ ᱡᱩᱠᱛᱤ ᱛᱮᱠᱚ ᱨᱚᱲ ᱠᱟᱫᱟ, ᱚᱱᱟᱜᱮ ᱚᱲᱮ ᱚᱲᱯᱟᱛ ᱵᱚᱱ ᱜᱟᱞᱢᱟᱨᱟᱣᱟ᱾ ᱥᱟᱱᱟᱢ ᱠᱚᱜᱮ ᱱᱚᱣᱟ ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ᱾ ᱛᱚ ᱯᱳᱭᱞᱳ ᱥᱠᱨᱤᱱ ᱨᱮ ᱡᱟᱦᱟᱸ ᱵᱷᱤᱰᱤᱭᱳᱧ ᱮᱢᱟ, ᱚᱱᱟ ᱵᱚᱱ ᱧᱮᱞᱟ, ᱤᱱᱟᱹ ᱛᱟᱭᱚᱢ ᱱᱚᱣᱟ ᱤᱫᱤ ᱠᱟᱛᱮ ᱵᱚᱱ ᱜᱟᱞᱚᱪᱟ᱾ ᱮᱠᱫᱚᱢ ᱥᱮᱛᱟ ᱵᱟᱯᱞᱟ ᱥᱮ ᱪᱮᱫ ᱵᱩᱡᱷᱟᱹᱣ ᱵᱟᱝ ᱧᱟᱢᱚᱜ ᱠᱟᱱᱟ᱾ ᱟᱨᱮ ᱵᱷᱟᱭ, ᱥᱟᱱᱛᱷᱟᱞ ᱠᱟᱱᱟ ᱵᱚᱱ, ᱢᱤᱫᱴᱮᱡ ᱢᱩᱨᱢᱩ, ᱢᱟᱨᱟᱱᱰᱤ, ᱦᱮᱢᱵᱨᱚᱢ, ᱱᱚᱣᱟ ᱫᱚ ᱟᱹᱰᱤ ᱦᱟᱹᱥ ᱨᱮᱱᱟᱜ ᱵᱚᱞᱮ ᱴᱟᱭᱴᱮᱞ ᱠᱟᱱ ᱛᱟᱵᱚᱱᱟ᱾ ᱦᱚᱵᱚᱨ ᱠᱟᱫᱮᱭᱟ᱾ ᱟᱨ ᱧᱮᱞᱮ ᱯᱮᱭᱟ ᱞᱮᱰᱤᱥ, ᱦᱮᱸ, ᱢᱤᱫᱴᱮᱱ ᱠᱩᱲᱤ ᱞᱟᱦᱟᱣ ᱠᱟᱱᱟ, ᱯᱮᱞᱟ ᱰᱨᱮᱥ ᱮ ᱦᱚᱨᱚᱜ ᱠᱟᱫᱟ, ᱟᱨ ᱩᱱᱠᱩ ᱩᱱᱤ ᱢᱟᱱᱮ ᱪᱮᱫ ᱠᱚ ᱢᱮᱛᱟᱜᱼᱟ, ᱪᱮᱫ ᱞᱮᱠᱟ ᱵᱟᱯᱞᱟ ᱨᱮᱵᱚᱱ ᱦᱩᱲᱩ ᱛᱮᱵᱚᱱ ᱯᱟᱹᱲᱪᱟᱹᱣ ᱠᱚᱣᱟ, ᱚᱱᱟ ᱠᱚ ᱯᱟᱹᱲᱪᱟᱹᱣ ᱤᱫᱤ ᱠᱟᱱᱟ᱾ ᱤᱧ ᱫᱚ ᱥᱮᱛᱟ᱾ ᱥᱮᱛᱟ᱾ ᱟᱫᱚᱧ ᱢᱮᱱᱫᱟ, ᱤᱧ ᱠᱟᱹᱦᱤ ᱱᱟ ᱠᱟᱹᱦᱤ ᱤᱭᱟᱹ ᱫᱚ ᱟᱹᱰᱤ ᱜᱟᱞᱟᱛ ᱢᱮᱥᱮᱡᱽ ᱠᱟᱱᱟ ᱥᱚᱢᱟᱡᱽ ᱞᱟᱹᱜᱤᱫ᱾ ᱡᱟᱦᱟᱸᱭ ᱯᱚᱱᱰᱤᱛ ᱜᱚᱢᱠᱮ ᱡᱟᱦᱟᱸ ᱞᱮᱠᱟᱭ ᱞᱟᱹᱭ ᱠᱮᱫᱟ ᱡᱮ ᱠᱟᱹᱦᱤ ᱱᱟ ᱠᱟᱹᱦᱤ ᱜᱟᱞᱟᱛ ᱢᱮᱥᱮᱡᱽ ᱠᱟᱱᱟ, ᱟᱨᱮ ᱡᱟᱦᱟᱸᱢ ᱨᱚᱲ ᱮᱫᱟ ᱱᱚᱣᱟ ᱜᱮᱛᱚ ᱟᱢᱟᱜ ᱦᱤᱲᱤᱡ ᱠᱟᱱ ᱛᱟᱢᱟ᱾ ᱞᱟᱹᱭ ᱮᱫᱟ ᱱᱚᱣᱟ ᱥᱟᱱᱛᱷᱟᱞ ᱠᱟᱛᱷᱟ ᱫᱚ ᱵᱟᱝ ᱠᱟᱱᱟ, ᱥᱟᱱᱛᱟᱲ ᱠᱟᱛᱷᱟ ᱠᱟᱱᱟ᱾ ᱟᱫᱚ ᱡᱚᱠᱷᱚᱱ ᱜᱮ ᱥᱟᱱᱛᱟᱲ ᱠᱷᱚᱱ ᱯᱮ ᱚᱪᱚᱜ ᱠᱟᱱᱟ, ᱚᱱᱟ ᱠᱷᱟᱹᱛᱤᱨ ᱜᱮᱛᱚ ᱛᱮᱦᱮᱧ ᱥᱟᱱᱛᱟᱲ ᱥᱟᱶᱛᱟ ᱨᱮᱱᱟᱜ ᱥᱮᱨᱣᱟ ᱤᱫᱤ ᱠᱟᱛᱮ ᱱᱚᱞᱮᱡᱽ ᱵᱟᱹᱱᱩᱜ ᱛᱟᱯᱮᱭᱟ᱾ ᱟᱨ ᱛᱮᱦᱮᱧ ᱚᱱᱟ ᱱᱚᱞᱮᱡᱽ ᱵᱟᱹᱱᱩᱜ ᱠᱟᱨ ᱠᱷᱟᱹᱛᱤᱨ ᱜᱮ ᱛᱮᱦᱮᱧ ᱚᱞᱪᱤᱠᱤ ᱦᱚᱸᱯᱮ ᱵᱤᱨᱳᱫᱷ ᱮᱫᱟ᱾ ᱚᱞᱪᱤᱠᱤ ᱵᱤᱨᱳᱫᱷ ᱥᱟᱶ ᱥᱟᱶᱛᱮ ᱛᱮᱦᱮᱧ ᱥᱟᱱᱛᱟᱲ ᱥᱟᱶᱛᱟ ᱨᱮᱱᱟᱜ ᱥᱮᱨᱣᱟ ᱤᱫᱤ ᱠᱟᱛᱮ ᱛᱮᱦᱮᱧ ᱮᱱᱮᱡ ᱯᱮ ᱫᱷᱩᱨᱟᱹᱣ ᱠᱟᱱᱟ, ᱥᱮ ᱱᱚᱣᱟ ᱨᱮᱱᱟᱜ ᱠᱩᱠᱞᱤ ᱯᱮ ᱟᱹᱜᱩᱭᱮᱫᱟ᱾ ᱛᱮᱦᱮᱧ ᱡᱩᱫᱤ ᱥᱟᱱᱛᱟᱲ ᱥᱟᱶᱛᱟ ᱨᱮᱯᱮ ᱛᱟᱦᱮᱸ ᱠᱚᱜᱼᱟ, ᱛᱚᱵᱮ ᱱᱟᱯᱮ ᱵᱩᱡᱽ ᱠᱮᱭᱟ ᱥᱟᱱᱛᱟᱲ ᱥᱟᱶᱛᱟ ᱨᱮᱱᱟᱜ ᱥᱮᱨᱣᱟ ᱫᱚ᱾ ᱟᱫᱚ ᱱᱚᱜᱼᱚᱭ ᱥᱟᱱᱛᱟᱲ ᱥᱟᱶᱛᱟ ᱨᱮᱱᱟᱜ ᱡᱟᱦᱟᱸ ᱥᱮᱨᱣᱟ ᱵᱟᱯᱮ ᱵᱩᱡᱟ, ᱟᱨ ᱛᱮᱦᱮᱧ ᱥᱟᱱᱛᱟᱲᱟᱜ ᱠᱟᱛᱷᱟ ᱯᱮ ᱨᱚᱲᱟ, ᱠᱟᱨᱚᱱ ᱟᱯᱮ ᱫᱚ ᱥᱟᱱᱛᱟᱲ ᱜᱮ ᱵᱟᱝ ᱠᱟᱱᱟ ᱯᱮ᱾ ᱟᱯᱮ ᱡᱚᱠᱷᱚᱱ ᱥᱟᱱᱛᱟᱲ ᱵᱟᱝ ᱠᱟᱱᱟ ᱯᱮ, ᱟᱯᱮ ᱡᱚᱠᱷᱚᱱ ᱯᱮ ᱤᱥᱟᱹᱭ ᱠᱟᱱᱟ, ᱮᱱᱠᱷᱟᱱ ᱥᱟᱱᱛᱟᱲ ᱥᱟᱶᱛᱟ ᱨᱮᱱᱟᱜ ᱥᱮᱨᱣᱟ ᱞᱟᱹᱭ ᱨᱮᱱᱟᱜ ᱦᱚᱠ ᱵᱟᱹᱱᱩᱜ ᱛᱟᱯᱮᱭᱟ᱾ ᱢᱮᱱᱠᱷᱟᱱ ᱤᱧ ᱪᱮᱫᱟᱜ ᱤᱧ ᱞᱟᱹᱞᱟᱹᱭ ᱠᱟᱱᱟ? ᱡᱚᱠᱷᱚᱱ ᱠᱷᱟᱱ ᱜᱮ ᱥᱟᱱᱛᱟᱲ ᱥᱟᱶᱛᱟ ᱨᱮᱱᱟᱜ ᱥᱮᱨᱣᱟ ᱤᱫᱤ ᱠᱟᱛᱮ ᱛᱮᱦᱮᱧ ᱠᱩᱠᱞᱤ ᱯᱮ ᱨᱟᱠᱟᱵᱟ, ᱛᱮᱦᱮᱧ ᱥᱟᱱᱛᱟᱲ ᱥᱟᱶᱛᱟ, ᱥᱟᱱᱛᱟᱲ ᱦᱚᱲ ᱠᱚᱣᱟᱜ ᱚᱞᱪᱤᱠᱤ ᱤᱫᱤ ᱠᱟᱛᱮ ᱛᱮᱦᱮᱧ ᱠᱩᱠᱞᱤ ᱯᱮ ᱨᱟᱠᱟᱵᱟ, ᱩᱱ ᱠᱷᱟᱱ ᱜᱮ ᱫᱤᱥᱚᱢ ᱦᱚᱲ ᱛᱟᱞᱟᱨᱮ ᱱᱚᱣᱟ ᱨᱮᱱᱟᱜ ᱤᱧ ᱡᱩᱠᱛᱤ ᱡᱚᱛᱟ ᱡᱚᱵᱟᱵ ᱮᱢ ᱨᱮᱱᱟᱜ ᱤᱧ ᱨᱤᱠᱟᱹᱭᱟ᱾ ᱛᱚ ᱛᱮᱦᱮᱧ ᱡᱟᱦᱟᱸ ᱱᱚᱜᱼᱚ ᱱᱚᱣᱟ ᱠᱚᱯᱮ ᱞᱟᱹᱞᱟᱹᱭ ᱠᱟᱱᱟ, ᱱᱚᱣᱟ ᱨᱮᱱᱟᱜ ᱟᱯᱮ ᱴᱷᱮᱱ ᱠᱤ ᱱᱚᱣᱟ ᱠᱚ ᱡᱩᱠᱛᱤ ᱢᱮᱱᱟᱜᱼᱟ? ᱛᱮᱦᱮᱧ ᱡᱟᱦᱟᱸ ᱥᱮᱨᱣᱟ ᱨᱮᱱᱟᱜ ᱠᱟᱛᱷᱟ ᱞᱟᱹᱭ ᱦᱩᱭᱩᱜ ᱠᱟᱱᱟ ᱡᱮ ᱱᱚᱜᱼᱚᱭ ᱥᱮᱛᱟ ᱵᱟᱯᱞᱟ ᱥᱮ ᱱᱚᱜᱼᱚᱭ ᱡᱟᱦᱟᱸ ᱟᱨᱚ ᱢᱮᱱᱟᱜᱼᱟ, ᱡᱮᱢᱚᱱ ᱢᱤᱫᱴᱟᱝ ᱢᱚᱜᱽᱨᱟ ᱛᱩᱯᱩ, ᱟᱫᱚ ᱛᱟᱦᱚᱞᱮ ᱛᱮᱦᱮᱧ ᱱᱚᱣᱟ ᱫᱚ ᱯᱮ ᱞᱟᱹᱭᱟ ᱪᱚ ᱡᱷᱚᱛᱚ ᱜᱮ ᱵᱮᱠᱟᱨ ᱠᱟᱱᱟ᱾ ᱛᱮᱦᱮᱧ ᱱᱩᱠᱩ ᱡᱟᱦᱟᱸᱭ ᱤᱥᱟᱹᱭ ᱦᱚᱲ, ᱢᱮᱱᱮᱫ ᱠᱷᱮᱲᱮᱥ ᱦᱚᱲ, ᱡᱟᱦᱟᱸ ᱠᱚᱠᱚ ᱞᱟᱹᱭ, ᱡᱟᱦᱟᱸ ᱛᱤᱥ ᱫᱚᱠᱚ ᱞᱟᱹᱭᱟ ᱡᱮ ᱥᱤᱸᱫᱩᱨ ᱦᱚᱸ ᱵᱮᱠᱟᱨ ᱠᱚ ᱠᱚᱨᱟᱣ ᱮᱫᱟ, ᱱᱚᱣᱟ ᱦᱚᱸ ᱢᱤᱫᱴᱟᱝ ᱵᱟᱹᱲᱤᱡ ᱢᱮᱥᱮᱡᱽ ᱪᱟᱞᱟᱜ ᱠᱟᱱᱟ, ᱢᱤᱫᱴᱟᱝ ᱨᱚᱝ ᱢᱚᱞᱚᱝ ᱨᱮᱠᱚ ᱞᱟᱜᱟᱣ ᱮᱫᱟ᱾ ᱱᱚᱣᱟ ᱥᱟᱠᱚᱢ ᱴᱟᱠᱚᱢ ᱦᱚᱸ ᱵᱟᱝ ᱪᱟᱞᱟᱜᱼᱟ, ᱢᱮᱲᱦᱮᱫ ᱥᱟᱠᱚᱢ ᱦᱚᱸ ᱵᱮᱠᱟᱨ, ᱢᱤᱫᱴᱟᱝ ᱢᱮᱲᱦᱮᱫ ᱠᱚ ᱛᱤ ᱨᱮᱠᱚ ᱦᱚᱨᱚᱜ ᱟᱠᱚ ᱠᱟᱱᱟ᱾ ᱱᱚᱣᱟ ᱫᱚ ᱢᱤᱫᱴᱟᱝ ᱡᱚᱝᱞᱤ ᱡᱚᱝᱞᱤ ᱠᱚ ᱢᱮᱛᱟ ᱵᱚᱱᱟ, ᱱᱚᱝᱠᱟ ᱫᱚ ᱵᱟᱭ ᱜᱟᱱᱚᱜᱼᱟ᱾ ᱠᱟᱨᱚᱱ ᱟᱯᱮ ᱛᱚ ᱥᱤᱸᱫᱩᱨ ᱦᱚᱸ ᱵᱟᱯᱮ ᱦᱚᱨᱚᱜᱟ, ᱠᱟᱨᱚᱱ ᱥᱤᱸᱫᱩᱨ ᱫᱚ ᱤᱥᱟᱹᱭ ᱨᱮᱫᱚ ᱥᱤᱸᱫᱩᱨ ᱪᱚᱞ ᱵᱟᱹᱱᱩᱜᱼᱟ, ᱢᱮᱲᱦᱮᱫ ᱥᱟᱠᱚᱢ ᱪᱚᱞ ᱵᱟᱹᱱᱩᱜᱼᱟ, ᱫᱟᱹᱣᱲᱟᱹ ᱪᱚᱞ ᱵᱟᱹᱱᱩᱜᱼᱟ, ᱟᱨ ᱴᱟᱢᱟᱠ ᱛᱩᱢᱫᱟᱜ ᱦᱚᱸ ᱵᱟᱹᱱᱩᱜᱼᱟ᱾ ᱢᱮᱱᱠᱷᱟᱱ ᱟᱯᱮ ᱚᱱᱟ ᱯᱮ ᱵᱮᱵᱚᱦᱟᱨ ᱮᱫᱟ᱾ ᱪᱮᱫ ᱞᱮᱠᱟ ᱯᱮ ᱵᱮᱵᱚᱦᱟᱨ ᱮᱫᱟ? ᱚᱫᱷᱮᱠ ᱫᱚ ᱥᱟᱱᱛᱟᱲᱟᱜ ᱟᱨ ᱚᱫᱷᱮᱠ ᱫᱚ ᱤᱝᱨᱮᱡᱟᱜ᱾ ᱡᱟᱦᱟᱸᱭ ᱟᱯᱮ ᱯᱮ ᱤᱥᱟᱹᱭ ᱠᱟᱱ ᱫᱚ, ᱚᱱᱟ ᱤᱥᱟᱹᱭ ᱫᱚ ᱟᱯᱮᱭᱟᱜ ᱛᱚ ᱫᱷᱚᱨᱚᱢ ᱵᱟᱝ ᱠᱟᱱᱟ, ᱱᱚᱣᱟ ᱫᱚ ᱤᱝᱨᱮᱡᱽ ᱠᱚᱣᱟᱜ ᱠᱟᱱᱟ, ᱵᱤᱫᱮᱥᱤ ᱫᱷᱚᱨᱢᱚ ᱠᱟᱱᱟ᱾ ᱟᱨ ᱤᱥᱟᱹᱭ ᱫᱷᱚᱨᱢᱚ ᱨᱮ ᱥᱮ ᱱᱚᱣᱟ ᱠᱷᱨᱤᱥᱴᱟᱱ ᱫᱷᱚᱨᱢᱚ ᱨᱮ ᱪᱮᱫ ᱪᱮᱫ ᱢᱮᱱᱟᱜᱼᱟ, ᱟᱞᱮ ᱠᱤ ᱵᱟᱞᱮ ᱵᱟᱰᱟᱭᱟ? ᱢᱮᱱᱠᱷᱟᱱ ᱵᱟᱝ ᱞᱟᱹᱭ ᱦᱩᱭ ᱠᱟᱱᱟ᱾ ᱪᱮᱫᱟᱜ ᱵᱟᱝ ᱞᱟᱹᱭ ᱦᱩᱭᱩᱜ ᱠᱟᱱᱟ? ᱱᱚᱣᱟ ᱵᱷᱟᱨᱚᱛ ᱫᱤᱥᱚᱢ ᱫᱚ ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ, ᱡᱟᱦᱟᱸᱭ ᱡᱟᱦᱟᱸᱴᱟᱜ ᱫᱷᱚᱨᱚᱢᱮ ᱢᱟᱱᱟᱣ ᱫᱟᱲᱮᱭᱟᱜᱼᱟ, ᱟᱯᱚᱛᱛᱤ ᱵᱟᱹᱱᱩᱜᱼᱟ᱾ ᱢᱮᱱᱠᱷᱟᱱ ᱡᱚᱠᱷᱚᱱ ᱜᱮ ᱟᱯᱮ ᱱᱚᱜᱼᱚᱭ ᱥᱟᱱᱛᱟᱲ ᱥᱟᱶᱛᱟ ᱨᱮᱱᱟᱜ ᱥᱮᱨᱣᱟ ᱟᱹᱜᱩ ᱠᱟᱛᱮᱫ ᱯᱮ ᱠᱩᱠᱞᱤ ᱯᱮ ᱫᱚᱦᱚᱭᱟ, ᱩᱱᱠᱷᱟᱱ ᱜᱮ ᱛᱮᱦᱮᱧ ᱟᱞᱮ ᱫᱚᱞᱮ ᱨᱚᱲᱟ᱾ ᱱᱚᱜᱼᱚᱭ ᱫᱷᱚᱨᱚᱢ ᱤᱫᱤ ᱠᱟᱛᱮ ᱡᱚᱠᱷᱚᱱ ᱜᱮ ᱟᱯᱮ ᱯᱮ ᱩᱞᱴᱟᱹ ᱯᱟᱞᱴᱟ ᱯᱮ ᱨᱚᱲᱟ, ᱥᱟᱱᱛᱟᱲ ᱯᱮ ᱫᱟᱹᱵᱤᱜᱼᱟ ᱟᱨ ᱥᱟᱱᱛᱟᱲᱟᱜ ᱫᱷᱚᱨᱚᱢ ᱡᱚᱠᱷᱚᱱ ᱤᱥᱟᱹᱭ ᱯᱮ ᱞᱟᱹᱞᱟᱹᱭᱟ, ᱩᱱᱠᱷᱟᱱ ᱜᱮ ᱛᱮᱦᱮᱧ ᱥᱟᱱᱛᱟᱲ ᱦᱚᱲ ᱠᱚ ᱨᱚᱲᱟ᱾ ᱠᱟᱨᱚᱱ ᱥᱟᱱᱛᱟᱲᱟᱜ ᱫᱚ ᱤᱥᱟᱹᱭ ᱫᱷᱚᱨᱢᱚ ᱵᱟᱝ ᱦᱩᱭ ᱫᱟᱲᱮᱭᱟᱜᱼᱟ᱾ ᱟᱨ ᱵᱟᱠᱷᱟᱱ ᱟᱯᱮ ᱤᱫᱤ ᱠᱟᱛᱮ ᱫᱚ ᱟᱞᱮᱭᱟᱜ ᱛᱚ, ᱟᱯᱮ ᱤᱫᱤ ᱠᱟᱛᱮ ᱛᱚ ᱨᱚᱲ ᱨᱮᱱᱟᱜ ᱫᱚ ᱠᱷᱟᱹᱞᱤ ᱠᱳᱱᱳ ᱤᱱᱴᱟᱨᱮᱥᱴᱤᱝ ᱵᱟᱹᱱᱩᱜᱼᱟ᱾ ᱟᱯᱮ ᱯᱮ ᱤᱥᱟᱹᱭ ᱠᱟᱱᱟ, ᱪᱟᱞᱟᱜ ᱯᱮ, ᱚᱥᱩᱵᱤᱫᱷᱟ ᱵᱟᱝ ᱠᱟᱱᱟ᱾ ᱱᱚᱜᱼᱚᱭ ᱡᱮ ᱱᱩᱱᱟᱹᱜ ᱠᱤᱪᱷᱩ ᱛᱮᱦᱮᱧ ᱤᱥᱟᱹᱭ ᱵᱤᱨᱩᱫᱽ ᱨᱤᱧ ᱨᱚᱲ ᱮᱫᱟ, ᱱᱚᱣᱟ ᱨᱚᱲ ᱫᱚ ᱟᱯᱮ ᱠᱷᱟᱹᱛᱤᱨ ᱤᱧ ᱨᱚᱲ ᱮᱫᱟ᱾ ᱚᱠᱚᱭ ᱦᱚᱸ ᱫᱷᱚᱨᱢᱚ ᱤᱫᱤ ᱠᱟᱛᱮ ᱵᱮᱠᱛᱤᱜᱚᱛᱚ, ᱢᱟᱱᱮ ᱠᱳᱱᱳ ᱠᱟᱛᱷᱟ ᱥᱮ ᱤᱧᱟᱹᱜ ᱫᱷᱚᱨᱢᱚ, ᱮᱴᱟᱜ ᱦᱚᱲᱟᱜ ᱫᱷᱚᱨᱢᱚ ᱪᱮᱛᱟᱱ ᱨᱮ ᱞᱟᱹᱭ ᱨᱮᱱᱟᱜ ᱠᱳᱱᱳ ᱚᱫᱷᱤᱠᱟᱨ ᱵᱟᱹᱱᱩᱜ ᱛᱤᱧᱟ ᱟᱨ ᱵᱟᱹᱧ ᱞᱟᱹᱭ ᱠᱟᱫᱟ᱾ ᱢᱮᱱᱠᱷᱟᱱ ᱛᱮᱦᱮᱧ ᱡᱚᱠᱷᱚᱱ ᱟᱯᱮ ᱯᱮ ᱞᱟᱹᱞᱟᱹᱭ ᱠᱟᱱᱟ, ᱥᱟᱱᱛᱟᱲ ᱥᱟᱶᱛᱟ ᱨᱮᱱᱟᱜ ᱥᱮᱨᱣᱟ ᱥᱟᱵ ᱠᱟᱛᱮᱫ ᱛᱮᱦᱮᱧ ᱯᱮ ᱨᱚᱲ ᱮᱫᱟ, ᱩᱱᱠᱷᱟᱱ ᱜᱮ ᱤᱧᱤᱧ ᱨᱚᱲ ᱮᱫᱟ ᱟᱯᱮ ᱵᱤᱨᱩᱫᱽ ᱨᱮ᱾ ᱠᱟᱨᱚᱱ ᱟᱯᱮ ᱡᱟᱦᱟᱸ ᱥᱮᱨᱣᱟ ᱯᱮ ᱞᱟᱹᱭ ᱮᱫᱟ, ᱱᱚᱣᱟ ᱫᱚ ᱥᱟᱱᱛᱟᱲ ᱥᱟᱶᱛᱟ ᱨᱮᱱᱟᱜ ᱥᱮᱨᱣᱟ ᱠᱟᱱᱟ᱾ ᱡᱟᱦᱟᱸ ᱦᱚᱭᱚ ᱨᱩᱣᱟᱹᱲ ᱪᱷᱟᱹᱴᱭᱟᱹᱨ ᱠᱷᱚᱱ ᱮᱦᱚᱵ ᱠᱟᱛᱮᱫ ᱱᱚᱣᱟ ᱢᱚᱜᱽᱨᱟ ᱛᱩᱯᱩ ᱥᱮ ᱱᱚᱣᱟ ᱥᱮᱛᱟ ᱵᱟᱯᱞᱟ ᱥᱮ ᱫᱟᱹᱦᱤᱭᱟᱹ ᱫᱟᱨᱮ ᱨᱮ ᱵᱟᱯᱞᱟ ᱡᱟᱦᱟᱸ ᱠᱟᱛᱷᱟ ᱠᱟᱱᱟ ᱥᱮ ᱡᱟᱦᱟᱸ ᱥᱮᱨᱣᱟ ᱠᱟᱱᱟ, ᱱᱚᱣᱟ ᱫᱚ ᱥᱟᱱᱛᱟᱲ ᱥᱟᱶᱛᱟ ᱨᱮᱱᱟᱜ ᱥᱮᱨᱣᱟ ᱠᱟᱱᱟ᱾ ᱱᱚᱣᱟ ᱫᱚ ᱥᱟᱹᱨᱤ ᱫᱷᱚᱨᱚᱢ ᱨᱮᱱᱟᱜ ᱟᱹᱱ ᱟᱹᱨᱤ ᱞᱮᱠᱟᱛᱮ ᱥᱮᱨᱣᱟ ᱦᱩᱭᱩᱜ ᱠᱟᱱᱟ᱾ ᱟᱫᱚ ᱚᱸᱰᱮ ᱨᱮᱫᱚ ᱟᱯᱮᱭᱟᱜ ᱞᱟᱹᱭ ᱨᱮᱱᱟᱜ ᱥᱮ ᱟᱯᱮ ᱵᱮᱠᱠᱷᱟ ᱮᱢ ᱨᱮᱱᱟᱜ ᱫᱚ ᱡᱩᱠᱛᱤ ᱡᱚᱛᱟ ᱫᱚ ᱵᱟᱝ ᱠᱟᱱᱟ ᱵᱷᱟᱹᱭ᱾ ᱟᱯᱮ ᱡᱟᱦᱟᱸ ᱫᱷᱚᱨᱚᱢ ᱨᱮ ᱢᱮᱱᱟᱜ ᱯᱮᱭᱟ, ᱟᱯᱮᱭᱟᱜ ᱥᱚᱨᱮᱥᱟ ᱞᱟᱹᱭ ᱯᱮ, ᱢᱮᱱᱠᱷᱟᱱ ᱮᱴᱟᱜ ᱦᱚᱲᱟᱜ ᱱᱟᱝᱠᱟᱱᱟ, ᱮᱴᱟᱜ ᱦᱚᱲᱟᱜ ᱱᱟᱝᱠᱟᱱᱟ, ᱱᱚᱣᱟ ᱞᱟᱹᱭ ᱨᱮᱱᱟᱜ ᱚᱫᱷᱤᱠᱟᱨ ᱥᱚᱝᱵᱤᱫᱷᱟᱱᱤᱠ ᱞᱮᱠᱟ ᱛᱮᱫᱚ ᱵᱟᱹᱱᱩᱜ ᱠᱟᱫᱟ᱾ ᱚᱛᱚᱭᱮᱵ ᱡᱚᱠᱷᱚᱱ ᱯᱮ ᱨᱚᱲᱟ, ᱠᱟᱹᱴᱤᱡ ᱵᱩᱡᱽ ᱥᱩᱡᱽ ᱠᱟᱛᱮᱫ, ᱢᱟᱱᱮ ᱥᱤᱠᱷᱱᱟᱹᱛᱟᱱ ᱦᱚᱲ ᱞᱮᱠᱟ ᱨᱚᱲ ᱛᱟᱵᱚᱱ ᱯᱮ, ᱟᱹᱛᱷᱟᱹᱲᱤ ᱟᱞᱚᱯᱮ ᱨᱚᱲ ᱛᱟᱵᱚᱱᱟ᱾ ᱱᱩᱠᱩ ᱜᱚᱢᱠᱮ ᱠᱚ ᱪᱮᱫ ᱪᱮᱫ ᱟᱨᱚ ᱠᱚ ᱞᱟᱹᱭ ᱠᱮᱫᱟ, ᱚᱱᱟ ᱟᱨᱚ ᱢᱩᱪᱟᱹᱫ ᱦᱟᱹᱵᱤᱡ ᱵᱚᱱ ᱟᱸᱡᱚᱢ ᱛᱟᱠᱚᱣᱟ, ᱤᱱᱟᱹ ᱛᱟᱭᱚᱢ ᱟᱨᱚ ᱜᱟᱞᱚᱪ ᱨᱮᱵᱚᱱ ᱦᱤᱡᱩᱜᱼᱟ᱾ ᱢᱟ ᱮᱱᱠᱷᱟᱱ ᱥᱠᱨᱤᱱ ᱨᱮ ᱟᱨᱚ ᱵᱷᱤᱰᱤᱭᱳᱧ ᱮᱢ ᱮᱫᱟ, ᱚᱱᱟ ᱧᱮᱞ ᱛᱟᱵᱚᱱ ᱯᱮ᱾ ᱜᱚᱴᱟᱭ ᱫᱟ ᱵᱚᱞᱮ ᱚᱞ ᱪᱤᱠᱤ ᱵᱚᱱ ᱤᱭᱟᱹᱭᱟ᱾ ᱟᱯᱮ ᱚᱞ ᱪᱤᱠᱤ ᱥᱟᱯᱷᱟ ᱥᱟᱹᱯᱷᱤ ᱦᱟᱨᱚᱯ ᱩᱰᱩᱠ ᱯᱮᱥᱮ᱾ ᱥᱟᱯᱷᱟ ᱥᱟᱹᱯᱷᱤ ᱞᱟᱹᱭ ᱞᱮᱯᱮ, ᱥᱟᱱᱛᱟᱲ ᱯᱟᱨᱜᱟᱱᱟ ᱦᱚᱲ, ᱡᱷᱟᱲᱠᱷᱚᱸᱰ ᱨᱮᱱ ᱦᱚᱲ ᱞᱟᱹᱭ ᱞᱮᱯᱮ, ᱪᱮᱫᱟᱜ ᱵᱟᱞᱮ ᱥᱚᱢᱚᱨᱛᱷᱚᱱ ᱯᱮᱭᱟ? ᱥᱚᱢᱚᱨᱛᱷᱚᱱ ᱯᱮᱭᱟᱞᱮ, ᱢᱮᱱᱠᱷᱟᱱ ᱥᱟᱹᱨᱤ ᱥᱟᱹᱨᱤ ᱥᱟᱯᱷᱟ ᱥᱟᱯᱷᱟ ᱡᱮᱢᱚᱱ ᱦᱩᱭᱩᱜ ᱡᱟᱹᱨᱩᱲ ᱛᱟᱵᱚᱱᱟ᱾ ᱴᱷᱤᱠ ᱜᱮᱭᱟ, ᱦᱮᱸ, ᱟᱯᱮ ᱯᱮ ᱨᱚᱲᱟ ᱮᱴᱟᱜ, ᱟᱞᱮ ᱨᱚᱲᱟ ᱮᱴᱟᱜ᱾ ᱥᱟᱱᱛᱟᱲ ᱯᱟᱨᱜᱟᱱᱟ ᱫᱚ ᱥᱟᱱᱛᱟᱲ ᱯᱟᱨᱜᱟᱱᱟ ᱠᱟᱱᱟ᱾ ᱚᱠᱟ ᱞᱮᱠᱟ ᱞᱮ ᱦᱟᱨᱟᱣ ᱠᱟᱱᱟ, ᱟᱞᱮ ᱨᱮᱱ ᱯᱚᱨᱫᱟᱫᱟ ᱠᱚ ᱚᱠᱟ ᱞᱮᱠᱟ ᱠᱚ ᱪᱮᱫ ᱦᱚᱴᱚ ᱟᱠᱟᱫ ᱞᱮᱭᱟ, ᱚᱱᱟ ᱡᱤᱱᱤᱥ ᱫᱚ ᱵᱟᱞᱮ ᱟᱫ ᱫᱟᱲᱮᱭᱟᱜᱼᱟ ᱟᱞᱮ ᱦᱚᱸ᱾ ᱟᱯᱮ ᱠᱚ ᱪᱮᱫ ᱞᱮᱠᱟ ᱡᱟᱦᱟᱸ ᱱᱩᱭ ᱜᱚᱢᱠᱮ ᱨᱚᱲ ᱠᱮᱫᱟ ᱡᱮ ᱚᱞᱪᱤᱠᱤ ᱵᱮᱥ ᱞᱮᱠᱟᱛᱮ ᱟᱹᱜᱩ ᱟᱞᱮ ᱯᱮ, ᱟᱫᱚ ᱵᱷᱟᱹᱭ, ᱚᱞᱪᱤᱠᱤ ᱫᱚ ᱟᱯᱮ ᱫᱚ ᱵᱟᱞᱮ ᱟᱹᱜᱩ ᱟᱠᱟᱫ ᱯᱮᱭᱟ᱾ ᱟᱯᱮ ᱯᱮ ᱤᱥᱟᱹᱭ ᱠᱟᱱᱟ, ᱟᱯᱮ ᱪᱟᱞᱟᱜ ᱯᱮ, ᱚᱥᱩᱵᱤᱫᱷᱟ ᱵᱟᱝ ᱠᱟᱱᱟ᱾ ᱢᱮᱱᱠᱷᱟᱱ ᱚᱞᱪᱤᱠᱤ ᱫᱚ ᱥᱟᱱᱛᱟᱲ ᱦᱚᱲ ᱞᱟᱹᱜᱤᱫ ᱜᱩᱨᱩ ᱜᱚᱢᱠᱮᱭ ᱛᱮᱭᱟᱨ ᱟᱠᱟᱫᱟ᱾ ᱥᱟᱱᱛᱟᱲᱟᱜ ᱨᱚᱲ ᱯᱩᱥᱴᱟᱹᱣ ᱥᱟᱺᱦᱤᱡ ᱚᱞ ᱜᱟᱱᱚᱜ ᱢᱟ, ᱚᱱᱟ ᱞᱟᱹᱜᱤᱫ ᱜᱮ ᱱᱚᱣᱟ ᱚᱞᱪᱤᱠᱤ ᱫᱚ ᱛᱮᱭᱟᱨ ᱟᱠᱟᱫᱟᱭ ᱜᱩᱨᱩ ᱜᱚᱢᱠᱮ᱾ ᱟᱫᱚ ᱛᱮᱦᱮᱧ ᱟᱯᱮ ᱟᱨᱚ ᱱᱟᱣᱟ ᱠᱟᱨᱛᱮ ᱟᱯᱮ ᱞᱮ ᱤᱫᱤᱭᱟᱯᱮᱭᱟ ᱥᱮ ᱛᱮᱭᱟᱨ ᱟᱯᱮᱭᱟᱞᱮ, ᱱᱚᱣᱟ ᱫᱚ ᱡᱩᱠᱛᱤ ᱡᱚᱛᱟ ᱵᱟᱝ ᱠᱟᱱᱟ᱾ ᱟᱨ ᱟᱯᱮ ᱞᱟᱹᱜᱤᱫ ᱫᱚ ᱟᱫᱚ ᱟᱨᱚ ᱜᱩᱨᱩ ᱜᱚᱢᱠᱮ ᱵᱟᱭ ᱠᱚᱨᱟᱣᱟ᱾ ᱟᱞᱮ ᱞᱟᱹᱜᱤᱫ ᱡᱟᱦᱟᱸ ᱞᱮᱠᱟᱭ ᱠᱚᱨᱟᱣ ᱠᱟᱫᱟ, ᱚᱱᱟ ᱫᱚ ᱡᱩᱠᱛᱤ ᱥᱚᱢᱢᱚᱛᱚ ᱢᱮᱱᱟᱜ ᱠᱟᱫᱟ, ᱵᱳᱭᱜᱟᱱᱤᱠ ᱥᱚᱢᱢᱚᱛᱚ ᱢᱮᱱᱟᱜ ᱠᱟᱫᱟ᱾ ᱛᱤᱱᱟᱹᱜ ᱚᱵᱳᱭᱜᱟᱱᱤᱠ ᱠᱟᱱᱟ, ᱢᱤᱫ ᱫᱷᱟᱣ ᱜᱟᱱ ᱰᱤᱵᱮᱴ ᱨᱮ ᱦᱤᱡᱩᱜ ᱛᱟᱵᱚᱱ ᱯᱮᱥᱮ᱾ ᱟᱨ ᱛᱮᱦᱮᱧ ᱥᱟᱱᱛᱟᱲ ᱥᱟᱶᱛᱟ ᱠᱷᱚᱱ ᱥᱟᱹᱨᱤᱜᱮ ᱡᱮ ᱟᱯᱮ ᱯᱮ ᱟᱫ ᱠᱟᱱᱟ, ᱚᱱᱟ ᱤᱫᱤ ᱠᱟᱛᱮ ᱟᱵᱚ ᱵᱚᱱ ᱰᱤᱵᱮᱴᱚᱜᱼᱟ᱾ ᱢᱤᱢᱤᱫᱴᱟᱝ ᱠᱩᱠᱞᱤ ᱛᱟᱦᱮᱱᱟ, ᱚᱱᱟ ᱠᱩᱠᱞᱤ ᱨᱮᱱᱟᱜ ᱟᱯᱮ ᱛᱮᱞᱟ ᱮᱢ ᱛᱟᱵᱚᱱᱟᱯᱮ, ᱟᱨ ᱟᱯᱮ ᱠᱩᱠᱞᱤ ᱯᱮ ᱫᱚᱦᱚᱭᱟ, ᱚᱱᱟ ᱨᱮᱱᱟᱜ ᱟᱞᱮ ᱛᱮᱞᱟ ᱞᱮ ᱮᱢᱟ᱾ ᱥᱟᱱᱛᱟᱲ ᱥᱟᱶᱛᱟ ᱤᱫᱤ ᱠᱟᱛᱮ ᱛᱮᱦᱮᱧ ᱵᱤᱛᱚᱨᱠᱚ ᱟᱞᱚᱵᱚᱱ ᱤᱫᱤ ᱢᱟ, ᱟᱞᱚᱯᱮ ᱫᱚᱦᱚᱭ ᱛᱟᱵᱚᱱᱟ᱾ ᱠᱟᱨᱚᱱ ᱥᱟᱱᱛᱟᱲ ᱥᱟᱶᱛᱟ ᱨᱮᱱ ᱠᱤᱪᱷᱩ ᱠᱤᱪᱷᱩ ᱥᱮᱨᱣᱟ ᱢᱮᱱᱟᱜᱼᱟ, ᱡᱟᱦᱟᱸ ᱫᱚ ᱟᱹᱰᱤ ᱥᱮᱫᱟᱭ ᱠᱷᱚᱱ ᱠᱚ ᱟᱹᱜᱩ ᱟᱠᱟᱫᱟ, ᱟᱨ ᱱᱚᱣᱟ ᱛᱮᱫᱚ ᱚᱥᱩᱵᱤᱫᱷᱟ ᱦᱚᱸ ᱵᱟᱹᱱᱩᱜ ᱠᱟᱫᱟ᱾ ᱡᱮ ᱱᱚᱝᱠᱟᱱᱟᱜ ᱵᱟᱝ ᱠᱟᱱᱟ ᱡᱮ ᱚᱱᱟ ᱫᱚ ᱢᱤᱫᱴᱟᱝ ᱵᱟᱹᱲᱤᱡ ᱥᱮ ᱮᱴᱟᱜ ᱚᱨᱥᱚᱝ ᱦᱩᱭᱩᱜᱼᱟ᱾ ᱠᱤᱱᱛᱩ ᱫᱤᱠᱩ ᱦᱚᱲ ᱱᱚᱣᱟ ᱤᱫᱤ ᱠᱟᱛᱮ ᱠᱩᱥᱚᱝᱥᱠᱟᱨ ᱠᱚ ᱞᱟᱹᱭ ᱠᱟᱫᱟ ᱫᱤᱠᱩ ᱠᱚ᱾ ᱢᱮᱱᱠᱷᱟᱱ ᱟᱵᱚ ᱡᱩᱫᱤ ᱵᱚᱱ ᱧᱮᱞᱟ, ᱢᱟᱹᱱᱢᱤᱭᱟᱜ ᱦᱚᱲᱢᱚ ᱨᱮ ᱦᱟᱹᱛᱤᱭᱟᱜ ᱵᱚᱦᱚᱜ ᱠᱩᱥᱚᱝᱥᱠᱟᱨ ᱵᱟᱝ ᱠᱟᱱᱟ, ᱱᱚᱣᱟ ᱫᱚ ᱥᱚᱝᱥᱠᱟᱨ ᱦᱩᱭ ᱜᱚᱫ ᱮᱱᱟ᱾ ᱛᱚ ᱩᱱᱠᱩ ᱧᱮᱞᱛᱮ, ᱛᱮᱦᱮᱧ ᱫᱤᱠᱩ ᱦᱚᱲ ᱠᱚᱣᱟᱜ ᱧᱮᱞ ᱧᱮᱞᱛᱮ ᱠᱤᱪᱷᱩ ᱦᱚᱲ ᱟᱵᱚ ᱴᱷᱮᱱ ᱦᱚᱸ ᱠᱤᱪᱷᱩ ᱠᱟᱛᱷᱟ ᱠᱚ ᱟᱹᱜᱩ ᱟᱠᱟᱫᱟ᱾ ᱚᱱᱠᱟᱱ ᱠᱟᱛᱷᱟ ᱢᱮᱱᱟᱜᱼᱟ ᱡᱮ ᱥᱟᱱᱛᱟᱲ ᱥᱟᱶᱛᱟ ᱨᱮ ᱡᱟᱦᱟᱸ ᱫᱚ ᱱᱚᱝᱠᱟ ᱡᱤᱵᱽ ᱡᱤᱭᱟᱹᱞᱤ ᱥᱟᱞᱟᱜ ᱢᱤᱢᱤᱫᱴᱟᱝ ᱛᱩᱞᱩᱡ ᱥᱮ ᱥᱟᱶ ᱱᱚᱝᱠᱟᱱᱟᱜ ᱥᱮᱨᱣᱟ ᱦᱚᱸ ᱟᱵᱚ ᱵᱚᱱ ᱧᱮᱞ ᱟᱠᱟᱫᱟ᱾ ᱟᱵᱚ ᱵᱚᱱ ᱵᱟᱲᱟᱭᱟ ᱡᱮ ᱱᱤᱡᱮ ᱱᱤᱡ ᱟᱯᱟᱱ ᱟᱹᱯᱤᱱ ᱛᱮ ᱡᱚᱠᱷᱚᱱ ᱡᱟᱦᱟᱸᱭ ᱠᱚ ᱧᱟᱯᱟᱢᱟ ᱥᱮ ᱠᱚ ᱵᱟᱹᱦᱩ ᱡᱟᱶᱟᱭᱚᱜ ᱠᱟᱱᱟ, ᱥᱮ ᱱᱚᱜᱼᱚᱭ ᱠᱚᱸᱰᱮᱞ ᱧᱟᱯᱟᱢ ᱡᱟᱦᱟᱸᱭ ᱵᱟᱯᱞᱟ ᱠᱚ ᱞᱟᱹᱭ ᱮᱫᱟ, ᱚᱱᱟᱨᱮ ᱡᱟᱦᱟᱸᱭ ᱡᱩᱫᱤ ᱥᱟᱵ ᱢᱮ ᱢᱤᱫᱴᱮᱱ ᱡᱟᱦᱟᱸᱭ ᱵᱟᱹᱦᱩᱭ ᱟᱹᱜᱩ ᱠᱮᱫᱮᱭᱟ ᱥᱮ ᱡᱟᱦᱟᱸᱭ ᱠᱩᱲᱤ ᱜᱤᱫᱽᱨᱟᱹ ᱡᱟᱦᱟᱸ ᱨᱮ ᱡᱟᱶᱟᱭᱮᱱᱟᱭ, ᱡᱟᱶᱟᱭ ᱟᱠᱟᱱ ᱠᱷᱟᱱ ᱚᱸᱰᱮ ᱡᱚᱠᱷᱚᱱ ᱢᱟᱹᱡᱷᱤ ᱟᱹᱨᱤ ᱞᱮᱠᱟᱛᱮ ᱚᱸᱰᱮ ᱡᱚᱠᱷᱚᱱ ᱯᱟᱸᱡᱟ ᱴᱮᱥᱟᱣ ᱥᱮ ᱡᱟᱨᱜᱮ ᱯᱟᱸᱡᱟ ᱠᱚᱠᱚ ᱪᱟᱞᱟᱜᱼᱟ, ᱡᱟᱦᱟᱸ ᱥᱮᱫ ᱡᱟᱦᱟᱸ ᱞᱮᱠᱟ ᱠᱚ ᱞᱟᱹᱭᱟ, ᱚᱠᱟ ᱥᱮᱫ ᱫᱚ ᱡᱟᱨᱜᱮ ᱯᱟᱸᱡᱟ ᱦᱚᱸᱠᱚ ᱞᱟᱹᱭᱟ ᱟᱨ ᱯᱟᱸᱡᱟ ᱴᱷᱮᱥᱟᱣ ᱦᱚᱸᱠᱚ ᱞᱟᱹᱭᱟ᱾ ᱟᱫᱚ ᱢᱚᱬᱮ ᱵᱟᱵᱟ ᱠᱚ ᱚᱸᱰᱮ ᱯᱟᱸᱡᱟ ᱴᱷᱮᱥᱟᱣ ᱡᱟᱦᱟᱸᱭ ᱠᱚ ᱪᱟᱞᱟᱣ ᱟᱠᱟᱱ ᱫᱚ, ᱩᱱᱠᱩ ᱡᱟᱦᱟᱸ ᱞᱮᱠᱟ ᱠᱚ ᱛᱷᱩᱛᱤᱭᱟ ᱡᱮ ᱱᱚᱣᱟ ᱜᱚᱲ ᱛᱮᱜᱮ ᱦᱮᱡ ᱞᱮᱱᱟᱭ ᱟᱯᱩᱧ, ᱛᱚ ᱟᱢᱟᱜ ᱜᱚᱲᱟ ᱨᱮᱜᱮ ᱵᱚᱞᱚ ᱟᱠᱟᱱᱟᱭ ᱱᱟᱦᱟᱜ ᱢᱤᱫᱴᱟᱝ ᱟᱞᱮᱭᱤᱡ᱾ ᱟᱫᱚ ᱩᱱᱤ ᱢᱟᱹᱡᱷᱤ ᱞᱟᱹᱭᱟᱭ, "ᱦᱳᱭ ᱵᱟᱵᱟ, ᱟᱫᱚ ᱪᱟᱸᱫᱟ ᱜᱮᱭᱟᱭ ᱥᱮ ᱵᱩᱪᱟᱹ ᱜᱮᱭᱟᱭ?" ᱟᱫᱚ ᱵᱟᱝ, ᱪᱟᱸᱫᱟ ᱫᱚ ᱵᱟᱝ ᱟᱨ ᱵᱩᱪᱟᱹ ᱦᱚᱸ ᱵᱟᱝ, ᱱᱤᱪᱷᱚᱨᱟ ᱜᱮᱭᱟᱭ᱾ ᱱᱚᱜᱼᱚᱭ ᱡᱮ ᱱᱚᱜᱼᱚ ᱱᱟ ᱠᱟᱛᱷᱟ, ᱢᱮᱱᱮᱫ ᱢᱤᱫᱴᱮᱱ ᱵᱟᱯᱞᱟ ᱨᱮ ᱥᱮ ᱢᱤᱫᱴᱟᱝ ᱯᱟᱸᱡᱟ ᱴᱷᱮᱥᱟᱣ ᱨᱮ ᱱᱚᱣᱟ ᱥᱮᱨᱣᱟ ᱢᱮᱱᱟᱜᱼᱟ ᱡᱮ ᱢᱤᱦᱩ ᱨᱮᱱᱟᱜ ᱠᱟᱛᱷᱟ, ᱫᱮᱨᱮᱧ ᱨᱟᱹᱯᱩᱫ ᱥᱮ ᱪᱟᱸᱫᱟ ᱨᱮᱱᱟᱜ ᱢᱤᱫᱴᱟᱝ ᱠᱟᱛᱷᱟ ᱱᱚᱰᱮ ᱨᱟᱠᱟᱵᱼᱟ ᱥᱮ ᱚᱱᱟ ᱠᱚ ᱨᱚᱯᱚᱲᱟ᱾ ᱢᱮᱱᱠᱷᱟᱱ ᱪᱮᱫᱟᱜ? ᱱᱚᱣᱟ ᱨᱮ ᱢᱤᱫᱴᱟᱝ ᱠᱟᱨᱚᱱ ᱢᱮᱱᱟᱜᱼᱟ᱾ ᱚᱱᱟ ᱠᱟᱨᱚᱱ ᱫᱚ ᱦᱩᱭᱩᱜ ᱠᱟᱱᱟ ᱡᱮ ᱵᱟᱲᱟᱭᱟᱵᱚᱱ ᱡᱮ ᱵᱟᱯᱞᱟ ᱫᱚ ᱢᱤᱫᱴᱟᱝ ᱯᱚᱵᱤᱛᱨᱚ ᱡᱤᱱᱤᱥ ᱠᱟᱱᱟ᱾ ᱢᱮᱱᱠᱷᱟᱱ ᱚᱱᱟ ᱵᱟᱯᱞᱟ ᱡᱚᱠᱷᱚᱱ ᱦᱩᱭᱩᱜᱼᱟ, ᱚᱱᱟ ᱵᱟᱯᱞᱟ ᱨᱮᱱᱟᱜ ᱡᱚᱠᱷᱚᱱ ᱥᱤᱥᱴᱮᱢ, ᱡᱟᱦᱟᱸ ᱵᱟᱯᱞᱟ ᱠᱟᱱᱟ, ᱟᱵᱚᱣᱟᱜ ᱫᱩᱣᱟᱹᱨ ᱵᱟᱯᱞᱟ ᱦᱩᱭᱩᱜᱼᱟ, ᱚᱱᱟ ᱫᱚ ᱟᱹᱰᱤ ᱱᱤᱭᱟᱢ ᱫᱷᱚᱨᱚᱢ ᱟᱛᱮᱫ ᱦᱩᱭᱩᱜᱼᱟ, ᱟᱹᱰᱤ ᱜᱩᱱ ᱢᱟᱱ ᱟᱛᱮᱫ ᱦᱩᱭᱩᱜᱼᱟ᱾ ᱚᱱᱟ ᱠᱷᱟᱹᱛᱤᱨ ᱵᱚᱱ ᱧᱮᱞᱟ ᱡᱮ ᱱᱚᱣᱟ ᱵᱟᱯᱞᱟ ᱨᱮ ᱟᱵᱚ ᱟᱹᱰᱤ ᱠᱤᱪᱷᱩ ᱮᱯᱮᱢ ᱪᱟᱯᱟᱞ ᱦᱩᱭᱩᱜᱼᱟ, ᱡᱟᱦᱟᱸ ᱫᱚ ᱜᱚᱱᱚᱝ ᱠᱷᱚᱱ ᱮᱦᱚᱵ ᱠᱟᱛᱮ ᱡᱟᱦᱮᱨ ᱫᱟᱨᱮ, ᱡᱟᱦᱟᱸ ᱫᱚ ᱡᱟᱦᱮᱨ ᱵᱩᱴᱟᱹ ᱥᱟᱱᱛᱟᱲ ᱠᱟᱱᱟ ᱵᱚᱱ, ᱚᱱᱟ ᱡᱟᱦᱮᱨ ᱵᱩᱴᱟᱹ ᱥᱟᱱᱛᱟᱲ, ᱚᱱᱟ ᱨᱮᱱᱟᱜ ᱯᱩᱨᱩᱯ ᱮᱢ ᱞᱟᱹᱜᱤᱫ ᱜᱮ ᱡᱟᱦᱮᱨ ᱫᱟᱨᱮ ᱠᱚ ᱮᱯᱮᱢ ᱪᱟᱯᱟᱞᱟ᱾ ᱚᱱᱟ ᱥᱟᱶᱛᱮ ᱢᱤᱫ ᱥᱤᱨᱯᱟᱹ ᱦᱚᱸᱠᱚ ᱧᱟᱢᱟ, ᱡᱟᱦᱟᱸ ᱥᱤᱨᱯᱟᱹ ᱫᱚ ᱦᱩᱭᱩᱜ ᱠᱟᱱᱟ ᱡᱚᱜᱽᱢᱟᱹᱡᱷᱤ ᱥᱤᱨᱯᱟᱹ᱾ ᱟᱫᱚ ᱚᱱᱟ ᱡᱚᱜᱽᱢᱟᱹᱡᱷᱤ ᱥᱤᱨᱯᱟᱹ ᱡᱚᱠᱷᱚᱱ ᱱᱚᱣᱟ ᱥᱤᱨᱯᱟᱹ ᱠᱟᱛᱷᱟ ᱦᱤᱡᱩᱜ ᱠᱟᱱᱟ, ᱡᱮ ᱡᱚᱜᱽᱢᱟᱹᱡᱷᱤ ᱪᱮᱫᱟᱜ ᱥᱤᱨᱯᱟᱹ ᱠᱚ ᱮᱢᱟᱭ ᱠᱟᱱᱟ? ᱚᱱᱟ ᱡᱚᱜᱽᱢᱟᱹᱡᱷᱤ ᱫᱚ ᱥᱤᱨᱯᱟᱹ ᱫᱚ ᱱᱚᱣᱟ ᱠᱟᱨᱚᱱ ᱛᱮᱠᱚ ᱮᱢᱟᱭ ᱠᱟᱱᱟ, ᱡᱟᱦᱟᱸ ᱫᱚ ᱱᱚᱣᱟ ᱧᱮᱞ ᱧᱮᱯᱮᱞ ᱵᱟᱯᱞᱟ ᱨᱮ, ᱫᱩᱣᱟᱹᱨ ᱵᱟᱯᱞᱟ ᱨᱮ, ᱫᱩᱣᱟᱹᱨ ᱵᱟᱯᱞᱟ ᱨᱮᱜᱮ ᱱᱚᱣᱟ ᱡᱚᱜᱽᱢᱟᱹᱡᱷᱤ ᱥᱤᱨᱯᱟᱹ ᱫᱚᱭ ᱧᱟᱢᱟ᱾ ᱟᱨ ᱡᱩᱫᱤ ᱥᱟᱵ ᱢᱮ ᱩᱱᱤ ᱠᱩᱲᱤ ᱜᱤᱫᱽᱨᱟᱹ ᱚᱱᱟ ᱜᱟᱱᱟᱰᱤ ᱞᱮᱵᱮᱫ ᱯᱟᱨᱚᱢ ᱟᱠᱟᱫᱟᱭ, ᱩᱱᱤ ᱢᱟᱹᱡᱷᱤ ᱵᱟᱵᱟᱭ ᱪᱩᱵᱟᱹᱜ ᱟᱠᱟᱫᱮᱭᱟ, ᱚᱸᱰᱮ ᱢᱚᱬᱮ ᱵᱟᱵᱟ ᱠᱚᱭ ᱪᱩᱵᱟᱹᱜ ᱦᱚᱴᱚ ᱟᱠᱟᱫ ᱠᱚᱛᱮ ᱪᱟᱞᱟᱣ ᱟᱠᱟᱱ ᱛᱮ ᱡᱟᱶᱟᱭ ᱟᱠᱟᱱᱟᱭ, ᱥᱮ ᱡᱟᱦᱟᱸᱭ ᱠᱚᱲᱟ ᱜᱤᱫᱽᱨᱟᱹ ᱵᱟᱹᱦᱩᱭ ᱟᱹᱜᱩ ᱟᱠᱟᱱᱟ ᱟᱡᱛᱮ ᱱᱤᱡᱮᱛᱮ, ᱡᱟᱦᱟᱸ ᱫᱚ ᱩᱱᱤ ᱜᱟᱹᱞᱤᱢ ᱠᱟᱱᱟᱭ, ᱦᱟᱨᱟ ᱡᱩᱣᱟᱹᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱡᱟᱦᱟᱸᱭ ᱫᱚ ᱜᱟᱹᱞᱤᱢ ᱠᱚ ᱢᱮᱛᱟᱭ ᱠᱟᱱᱟ, ᱩᱱᱤ ᱡᱚᱜᱽᱢᱟᱹᱡᱷᱤ ᱵᱟᱵᱟ ᱦᱚᱸᱭ ᱪᱩᱵᱟᱹᱜ ᱠᱟᱫᱮᱭᱟ᱾ ᱚᱱᱟ ᱠᱷᱟᱹᱛᱤᱨ ᱜᱮ ᱚᱱᱟ ᱡᱚᱜᱽᱢᱟᱹᱡᱷᱤ ᱥᱤᱨᱯᱟᱹ ᱫᱚ ᱠᱚᱸᱰᱮᱞ ᱧᱟᱯᱟᱢ ᱵᱟᱯᱞᱟ ᱨᱮᱫᱚ ᱵᱟᱝ ᱧᱟᱢᱚᱜᱼᱟ᱾ ᱱᱚᱣᱟ ᱫᱚ ᱥᱮᱨᱣᱟ ᱥᱮ ᱟᱹᱨᱤ ᱠᱟᱱᱟ᱾ ᱟᱫᱚ ᱚᱱᱟ ᱞᱮᱠᱟ ᱛᱮᱜᱮ ᱛᱮᱦᱮᱧ ᱡᱚᱠᱷᱚᱱ ᱪᱩᱵᱟᱹᱜ ᱠᱮᱫ ᱠᱚᱣᱟᱭ ᱩᱱᱤ ᱠᱩᱲᱤ ᱜᱤᱫᱽᱨᱟᱹ ᱥᱮ ᱩᱱᱤ ᱠᱚᱲᱟ ᱜᱤᱫᱽᱨᱟᱹ, ᱩᱱ ᱠᱷᱟᱱ ᱜᱮ ᱚᱱᱟ ᱜᱟᱱᱟᱰᱤ ᱡᱚᱠᱷᱚᱱᱮ ᱛᱟᱲᱟᱢ ᱯᱟᱨᱚᱢ ᱠᱮᱫᱟ, ᱚᱱᱟ ᱜᱟᱱᱟᱰᱤ ᱛᱟᱲᱟᱢ ᱯᱟᱨᱚᱢ ᱞᱟᱹᱜᱤᱫ ᱜᱮ ᱢᱟᱹᱱ ᱵᱟᱝ ᱛᱟᱦᱮᱸ ᱞᱮᱱ ᱠᱷᱟᱹᱛᱤᱨ ᱜᱮ ᱩᱱᱤ ᱡᱚᱠᱷᱚᱱ ᱠᱚ ᱡᱟᱨᱜᱮ ᱯᱟᱸᱡᱟᱭᱮ ᱠᱟᱱᱟ ᱥᱮ ᱯᱟᱸᱡᱟ ᱴᱷᱟᱥᱟᱣᱮ ᱠᱟᱱᱟ ᱠᱚ, ᱩᱱ ᱠᱷᱟᱱ ᱜᱮ ᱚᱱᱟ ᱢᱤᱦᱩ ᱨᱮᱱᱟᱜ ᱠᱟᱛᱷᱟ ᱥᱮ ᱪᱟᱸᱫᱟ ᱨᱮᱱᱟᱜ ᱠᱟᱛᱷᱟ, ᱫᱮᱨᱮᱧ ᱨᱟᱹᱯᱩᱫ ᱨᱮᱱᱟᱜ ᱠᱟᱛᱷᱟ ᱦᱤᱡᱩᱜ ᱠᱟᱱᱟ᱾ ᱱᱚᱰᱮ ᱢᱤᱫᱴᱟᱝ ᱢᱮᱥᱮᱡᱽ ᱠᱚ ᱮᱢ ᱮᱫᱟ ᱡᱮ ᱛᱮᱦᱮᱧ ᱱᱩᱝᱠᱩ ᱠᱩᱲᱤ ᱜᱤᱫᱽᱨᱟᱹ ᱠᱚᱲᱟ ᱜᱤᱫᱽᱨᱟᱹ ᱡᱟᱦᱟᱸᱭ ᱫᱚ ᱟᱭᱳ ᱵᱟᱵᱟᱣᱟᱜ ᱠᱟᱛᱷᱟ ᱩᱱᱟᱹᱜ ᱠᱚᱥᱴᱚ ᱠᱟᱛᱮ ᱦᱟᱨᱟ ᱠᱟᱛᱮ, ᱟᱭᱳ ᱵᱟᱵᱟᱣᱟᱜ ᱠᱟᱛᱷᱟ ᱵᱟᱝ ᱢᱟᱱᱟᱣ ᱠᱟᱛᱮ ᱡᱟᱦᱟᱸᱭ ᱥᱟᱞᱟᱜ ᱜᱮᱠᱚ ᱫᱟᱹᱲ ᱮᱫᱟ, ᱡᱟᱦᱟᱸᱭ ᱥᱟᱞᱟᱜ ᱠᱚ ᱵᱟᱯᱞᱟᱜ ᱠᱟᱱᱟ, ᱡᱟᱦᱟᱸᱭ ᱫᱚ ᱡᱚᱛᱚ ᱟᱭᱳ ᱵᱟᱵᱟᱣᱟᱜ ᱜᱮ ᱡᱚᱱᱚᱢᱮᱨ ᱢᱚᱛᱚ ᱡᱚᱱᱚᱢ ᱢᱤᱫ ᱚᱱᱛᱚᱨ ᱨᱮ, ᱢᱤᱫ ᱠᱚᱲᱟᱢ ᱨᱮ ᱢᱤᱫ ᱟᱜᱷᱟᱛ ᱠᱚ ᱧᱟᱢᱟ᱾ ᱴᱷᱤᱠ ᱚᱱᱠᱟ ᱜᱮ ᱟᱛᱳ ᱨᱮᱱᱟᱜ ᱦᱚᱸ ᱡᱟᱦᱟᱸᱭ ᱢᱤᱫᱴᱟᱝ ᱠᱩᱲᱤ ᱜᱤᱫᱽᱨᱟᱹ ᱪᱟᱞᱟᱣ ᱞᱮᱱᱠᱷᱟᱱ ᱩᱱᱠᱩᱣᱟᱜ ᱨᱟᱹᱥᱠᱟᱹ ᱦᱚᱸ ᱨᱚᱪᱚᱫᱚᱜᱼᱟ᱾ ᱱᱚᱣᱟ ᱠᱚ ᱧᱮᱞ ᱠᱟᱛᱮ ᱜᱮ ᱡᱟᱹᱱᱤᱡ ᱦᱟᱯᱲᱟᱢ ᱠᱚᱫᱚ ᱱᱚᱝᱠᱟᱱᱟᱜ ᱢᱤᱫᱴᱟᱝ ᱥᱮᱨᱣᱟ ᱠᱚ ᱫᱚᱦᱚ ᱠᱟᱫᱟ, ᱡᱟᱛᱮ ᱱᱚᱣᱟ ᱡᱩᱫᱤ ᱥᱮᱨᱣᱟ ᱠᱚ ᱵᱩᱡᱟ, ᱚᱠᱚᱭ ᱠᱩᱲᱤ ᱜᱤᱫᱽᱨᱟᱹ ᱠᱚᱲᱟ ᱜᱤᱫᱽᱨᱟᱹ ᱦᱚᱸ ᱱᱤᱡᱮᱛᱮ ᱵᱟᱠᱚ ᱠᱚᱸᱰᱮᱞ ᱧᱟᱯᱟᱢᱚᱜᱼᱟ, ᱱᱤᱡᱮᱛᱮ ᱵᱟᱠᱚ ᱵᱟᱯᱞᱟᱜᱼᱟ᱾ ᱡᱚᱛᱚ ᱦᱚᱲ ᱜᱮ ᱧᱮᱞ ᱧᱮᱯᱮᱞ ᱠᱟᱛᱮ ᱫᱩᱣᱟᱹᱨ ᱵᱟᱯᱞᱟ ᱛᱮ, ᱡᱟᱦᱟᱸᱭ ᱜᱮ ᱡᱩᱫᱤ ᱡᱟᱦᱟᱸᱭᱮ ᱠᱩᱥᱤᱭᱟᱭᱟ, ᱩᱱᱤ ᱚᱲᱟᱜ ᱨᱮ ᱞᱟᱹᱭ ᱟᱭᱟᱭ, ᱞᱟᱹᱭ ᱠᱟᱛᱮ ᱚᱱᱟ ᱫᱩᱣᱟᱹᱨ ᱵᱟᱯᱞᱟ ᱞᱮᱠᱟᱛᱮ, ᱫᱚᱞ ᱵᱟᱫᱚᱞ ᱞᱮᱠᱟᱛᱮ, ᱫᱟᱹᱣᱲᱟᱹ ᱪᱮᱛᱟᱱ ᱵᱟᱯᱞᱟ ᱜᱮ ᱠᱤᱱ ᱵᱟᱯᱞᱟᱜᱼᱟ᱾ ᱱᱚᱣᱟ ᱨᱮᱱᱟᱜ ᱢᱤᱫᱴᱟᱝ ᱢᱮᱥᱮᱡᱽ ᱥᱮ ᱱᱚᱣᱟ ᱨᱮᱱᱟᱜ ᱢᱤᱫᱴᱟᱝ ᱥᱮᱨᱣᱟ ᱦᱚᱸ ᱛᱮᱦᱮᱧ ᱦᱟᱯᱲᱟᱢ ᱠᱚᱠᱚ ᱛᱚᱞ ᱦᱚᱴᱚ ᱟᱠᱟᱫᱟ᱾ ᱱᱚᱝᱠᱟᱱᱟᱜ ᱢᱤᱫᱴᱟᱝ ᱥᱤᱥᱴᱮᱢ ᱠᱟᱱ ᱛᱟᱵᱚᱱᱟ ᱟᱵᱚᱣᱟᱜ᱾ ᱛᱚ ᱱᱚᱜᱼᱚ ᱱᱚᱝᱠᱟᱱᱟᱜ ᱠᱟᱛᱷᱟ, ᱱᱚᱣᱟ ᱫᱚ ᱦᱩᱰᱤᱧ ᱥᱟᱺᱦᱤᱡ ᱢᱤᱫᱴᱟᱝ ᱫᱟᱹᱭᱠᱟᱹᱧ ᱮᱢ ᱠᱮᱫ ᱛᱟᱵᱚᱱᱟ᱾ ᱱᱚᱣᱟ ᱟᱨᱚ ᱟᱹᱰᱤ ᱠᱤᱪᱷᱩ ᱠᱟᱛᱷᱟ ᱢᱮᱱᱟᱜᱼᱟ, ᱢᱮᱱᱠᱷᱟᱱ ᱱᱚᱜᱼᱚ ᱱᱚᱝᱠᱟᱱᱟᱜ ᱠᱟᱛᱷᱟ ᱥᱮ ᱱᱚᱜᱼᱚ ᱱᱚᱝᱠᱟᱱᱟᱜ ᱥᱮᱨᱣᱟ ᱜᱮ ᱛᱮᱦᱮᱧ ᱟᱹᱰᱤ ᱠᱤᱪᱷᱩ ᱢᱤᱫᱴᱟᱝ ᱢᱮᱥᱮᱡᱽ ᱟᱵᱚ ᱛᱟᱞᱟᱨᱮ ᱢᱮᱱᱟᱜᱼᱟ ᱥᱮ ᱛᱟᱦᱮᱱᱟ᱾ ᱛᱚ ᱱᱚᱝᱠᱟᱱᱟᱜ ᱜᱮ ᱴᱷᱤᱠ ᱚᱱᱟ ᱟᱵᱚ ᱡᱟᱦᱟᱸ ᱫᱟᱹᱦᱭᱟᱹ ᱫᱟᱨᱮ ᱨᱮ ᱵᱟᱯᱞᱟ ᱥᱮ ᱠᱟᱭᱨᱟ ᱫᱟᱨᱮ ᱥᱮ ᱥᱮᱛᱟ ᱵᱟᱯᱞᱟ ᱨᱮᱱᱟᱜ ᱡᱟᱦᱟᱸ ᱠᱟᱛᱷᱟ, ᱱᱚᱝᱠᱟᱱᱟᱜ ᱜᱮ ᱴᱷᱤᱠ ᱠᱟᱱᱟ᱾ ᱛᱚ ᱡᱟᱭᱦᱳᱠ, ᱤᱧᱟᱹᱜ ᱩᱭᱦᱟᱹᱨ ᱪᱤᱱᱛᱟᱹ ᱵᱷᱟᱵᱽᱱᱟ, ᱤᱧᱟᱹᱜ ᱡᱩᱠᱛᱤ ᱛᱮᱦᱮᱧ ᱟᱯᱮ ᱠᱚ ᱛᱟᱞᱟᱨᱤᱧ ᱥᱚᱫᱚᱨ ᱮᱫᱟ᱾ ᱠᱤᱪᱷᱩ ᱦᱚᱲ ᱴᱷᱮᱱ ᱦᱚᱭᱛᱳ ᱱᱚᱣᱟ ᱥᱚᱴᱷᱤᱠ ᱦᱩᱭ ᱫᱟᱲᱮᱭᱟᱜᱼᱟ, ᱠᱤᱪᱷᱩ ᱦᱚᱲ ᱴᱷᱮᱱ ᱫᱚ ᱵᱷᱩᱞ ᱦᱚᱸ ᱦᱩᱭ ᱫᱟᱲᱮᱭᱟᱜᱼᱟ᱾ ᱡᱩᱫᱤ ᱵᱷᱩᱞᱤᱧ ᱨᱚᱲ ᱟᱠᱟᱫ ᱠᱷᱟᱱ ᱥᱟᱱᱟᱢ ᱠᱚᱜᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱥᱩᱫᱷᱨᱟᱹᱣ ᱨᱮᱱᱟᱜ ᱤᱧ ᱨᱤᱠᱟᱹᱭᱟ ᱥᱮ ᱥᱚᱡᱷᱮ ᱨᱮᱱᱟᱜ ᱤᱧ ᱨᱤᱠᱟᱹᱭᱟ᱾ ᱟᱨ ᱡᱩᱫᱤ ᱴᱷᱤᱠᱤᱧ ᱨᱚᱲ ᱟᱠᱟᱫ ᱠᱷᱟᱱ ᱥᱟᱱᱟᱢ ᱠᱚᱜᱮ ᱱᱚᱣᱟ ᱵᱷᱤᱰᱤᱭᱳ ᱵᱚᱱ ᱥᱮᱭᱟᱨ ᱜᱚᱫ ᱠᱟᱜ ᱢᱟ᱾ ᱟᱨ ᱫᱤᱱᱟᱹᱢ ᱫᱤᱱ ᱜᱮ ᱛᱮᱦᱮᱧ ᱟᱯᱮ ᱠᱚᱴᱷᱮᱱᱤᱧ ᱱᱮᱦᱚᱨ ᱡᱚᱦᱟᱨᱚᱜᱼᱟ ᱡᱮ ᱱᱚᱜᱼᱚᱭ ᱧᱮᱞᱮᱫ ᱥᱟᱱᱛᱟᱲ ᱫᱤᱥᱚᱢ ᱴᱤᱵᱷᱤ ᱱᱤᱛᱚᱜ ᱦᱚᱸ ᱡᱩᱫᱤ ᱡᱟᱦᱟᱸᱭ ᱠᱚ ᱟᱹᱣᱨᱤ ᱵᱚᱱ ᱥᱟᱵᱥᱠᱨᱟᱭᱤᱵᱟ, ᱫᱟᱭᱟ ᱠᱟᱛᱮ ᱵᱚᱱ ᱥᱟᱵᱥᱠᱨᱟᱭᱤᱵ ᱜᱚᱫ ᱠᱟᱜ ᱢᱟ᱾ ᱟᱨ ᱡᱟᱦᱟᱸᱭ ᱯᱷᱮᱥᱵᱩᱠ ᱯᱮᱡᱽ ᱠᱷᱚᱱ ᱵᱚᱱ ᱧᱮᱞ ᱮᱫᱟ, ᱩᱱᱠᱩ ᱫᱚ ᱱᱚᱣᱟ ᱨᱟᱭᱟᱱᱟᱛᱷ ᱦᱟᱸᱥᱫᱟ ᱯᱷᱮᱥᱵᱩᱠ ᱯᱮᱡᱽ ᱵᱚᱱ ᱯᱷᱚᱞᱳ ᱜᱚᱫ ᱠᱟᱜ ᱢᱟ᱾ ᱢᱟ ᱮᱱᱠᱷᱟᱱ ᱱᱩᱱ ᱜᱷᱟᱹᱲᱤᱡ ᱤᱧ ᱥᱟᱞᱟᱜ ᱡᱚᱯᱲᱟᱣ ᱞᱟᱹᱜᱤᱫ ᱟᱭᱢᱟ ᱥᱟᱨᱦᱟᱣ ᱟᱨ ᱡᱚᱦᱟᱨᱤᱧ ᱪᱟᱞ ᱠᱮᱫᱟ᱾